ᱦᱟᱭ ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ ᱡᱟᱦᱟᱸᱭ ᱠᱚ ᱞᱟᱭᱤᱵᱷ ᱨᱮ ᱮᱠᱴᱤᱵᱷ ᱢᱮᱱᱟᱜ ᱯᱮᱭᱟ, ᱢᱟᱱᱮ ᱤᱭᱩᱴᱤᱭᱩᱵ ᱨᱮ ᱟᱨᱠᱤ ᱮᱠᱴᱤᱵᱷ ᱢᱮᱱᱟᱜ ᱯᱮᱭᱟ, ᱩᱥᱟᱹᱨᱟ ᱜᱮ ᱦᱤᱡᱩᱜ ᱛᱟᱵᱚᱱ ᱯᱮ᱾ ᱛᱮᱦᱮᱧ ᱜᱟᱯᱟ ᱢᱟ ᱟᱞᱮ ᱥᱮᱱᱮ ᱦᱚᱭᱮᱜᱼᱟᱭ᱾ ᱟᱪᱪᱷᱟ, ᱢᱚᱦᱮᱱᱫᱨᱚ ᱵᱞᱚᱜ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱜ ᱢᱮᱭᱟ, ᱢᱚᱦᱮᱱᱫᱨᱚ ᱵᱞᱚᱜ? ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ, ᱥᱩᱨᱟᱹᱭ᱾ ᱪᱮᱫ ᱞᱮᱠᱟ ᱢᱮᱱᱟᱜ ᱵᱤᱱᱟ? ᱤᱭᱩᱨᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱞᱮᱠᱟ ᱯᱮ ᱢᱟᱱᱟᱣ ᱠᱮᱜᱼᱟ ᱡᱟᱱᱟᱢ ᱢᱟᱦᱟ ᱯᱚᱱᱰᱤᱛ ᱨᱚᱜᱷᱩᱱᱟᱛᱷᱟᱜ? ᱛᱤᱱᱟᱹᱜ ᱯᱚᱭᱥᱟᱢ ᱠᱷᱚᱨᱚᱪ ᱟᱠᱟᱫᱼᱟ ᱮᱱᱟᱝ? ᱯᱷᱨᱤᱡᱽ ᱨᱮᱜᱮᱧ ᱫᱚᱦᱚ ᱟᱠᱟᱫ ᱱᱤᱛᱚᱜ᱾ ᱵᱟᱝᱟ, ᱵᱟᱝᱟ, ᱱᱤᱛᱚᱜ ᱫᱚ ᱜᱟᱯᱟ ᱛᱤᱠᱤᱱ ᱵᱮᱲᱟ᱾ ᱵᱟᱝᱜᱮ, ᱠᱷᱩᱵ ᱮᱠᱴᱟ ᱫᱚ ᱵᱮᱥ ᱵᱟᱹᱪᱩᱜ ᱟᱠᱟᱫᱼᱟ᱾ ᱦᱚᱞᱟ ᱠᱷᱚᱡ, ᱢᱟᱱᱮ, ᱜᱚᱞᱟ ᱠᱚ ᱟᱨᱠᱤ ᱡᱟᱹᱥᱛᱤ ᱴᱷᱟᱱᱰᱟ ᱜᱮ, ᱴᱷᱟᱱᱰᱟ ᱧᱟᱢ ᱟᱠᱟᱫ ᱞᱤᱧᱟ ᱦᱟᱞᱠᱟ ᱟᱨᱠᱤ᱾ ᱨᱟᱠᱮᱥ ᱵᱞᱚᱜ, ᱥᱟᱹᱜᱩᱱ ᱫᱟᱨᱟᱢ᱾ ᱢᱚᱴᱟᱢᱩᱴᱤ ᱱᱟᱯᱟᱭ ᱨᱮ ᱢᱤᱱᱟᱹᱧᱟ, ᱠᱷᱩᱵ ᱮᱠᱴᱟ ᱱᱟᱯᱟᱭ ᱫᱚ ᱵᱟᱝ ᱜᱮ᱾ ᱨᱟᱠᱮᱥ ᱵᱞᱚᱜ᱾ ᱥᱨᱤᱡᱚᱱ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱪᱪᱷᱟ, ᱟᱯᱮ ᱥᱮᱱ ᱫᱚ ᱚᱱᱛᱮ ᱠᱚᱫᱚᱭ ᱫᱟᱜᱮᱜᱼᱟᱭ ᱥᱮ ᱵᱟᱝᱟ, ᱦᱚᱭᱮᱜᱼᱟᱭ ᱥᱮ ᱵᱟᱝᱟ? ᱤᱧ ᱢᱟ ᱛᱮᱦᱮᱧ ᱫᱮᱨᱤᱭᱮᱱᱟᱹᱧ ᱮ ᱠᱟᱨᱚᱱ ᱛᱮ ᱞᱟᱭᱤᱵᱷ ᱨᱮ, ᱡᱮ ᱠᱟᱨᱮᱱᱴ ᱪᱟᱞᱟᱣ ᱞᱮᱱᱟ᱾ ᱡᱩᱫᱤ ᱵᱟᱝ ᱦᱮᱡ ᱠᱚᱜᱼᱟ ᱠᱟᱨᱮᱱᱴ, ᱛᱟᱦᱚᱞᱮ ᱠᱷᱟᱱ ᱫᱚ ᱞᱟᱭᱤᱵᱷ ᱨᱮᱦᱚᱸ ᱵᱟᱹᱧ ᱦᱮᱡ ᱠᱚᱜᱼᱟ᱾ ᱵᱤᱫᱩ ᱵᱟᱥᱠᱮ, ᱥᱟᱹᱜᱩᱱ ᱫᱟᱨᱟᱢ᱾ ᱚᱠᱟ ᱠᱷᱚᱱᱮᱢ ᱞᱟᱹᱭᱮᱜᱼᱟ ᱵᱤᱫᱩ ᱵᱟᱥᱠᱮ? ᱞᱟᱹᱭ ᱛᱟᱵᱚ ᱯᱮ, ᱡᱟᱦᱟᱸᱭ ᱠᱚ ᱟᱨᱚ ᱞᱟᱭᱤᱵᱷ ᱨᱮ ᱢᱮᱱᱟᱜ ᱯᱮᱭᱟ, ᱵᱟᱯᱮ ᱞᱟᱹᱭᱮᱜᱼᱟ ᱪᱮᱫᱟᱜ? ᱟᱞᱮ ᱱᱚᱛᱮ ᱢᱟ ᱛᱮᱦᱮᱧ ᱢᱟᱭ ᱦᱚᱭᱮᱜᱼᱟᱭ᱾ ᱟᱪᱪᱷᱟ, ᱡᱷᱟᱲᱜᱨᱟᱢ ᱠᱷᱚᱱ᱾ ᱟᱹᱰᱤ ᱱᱟᱯᱟᱭ ᱠᱟᱛᱷᱟ᱾ ᱟᱨ ᱵᱤᱫᱩ ᱵᱟᱥᱠᱮ, ᱪᱮᱫ ᱵᱤᱱ ᱪᱤᱠᱟᱹᱭ ᱜᱮᱭᱟ? ᱟᱞᱮ ᱥᱮᱫ ᱟᱹᱰᱤ ᱡᱳᱨ, ᱟᱞᱮ ᱥᱮᱫ ᱫᱚ ᱵᱟᱭ ᱫᱟᱜ ᱟᱠᱟᱜᱼᱟᱭ᱾ ᱟᱪᱪᱷᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱵᱤᱨᱟᱞᱟᱞ ᱢᱩᱨᱢᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? SH, ᱥᱟᱹᱜᱩᱱ ᱫᱟᱨᱟᱢ᱾ ᱟᱢᱟᱜ ᱵᱷᱤᱰᱤᱭᱳᱧ ᱧᱮᱞ ᱠᱮᱫ ᱛᱟᱢᱟ, SH ᱟᱹᱫᱤᱵᱟᱹᱥᱤ᱾ ᱦᱮᱸ, ᱟᱨᱚ ᱱᱚᱝᱠᱟ ᱜᱮ ᱛᱮᱭᱟᱨ ᱤᱫᱤ ᱢᱮ᱾ ᱯᱨᱤᱫᱮᱱ ᱥᱚᱨᱮᱱ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱢ ᱫᱚ ᱚᱠᱟ ᱠᱷᱚᱱᱮᱢ ᱞᱟᱹᱭᱮᱜᱼᱟ? ᱪᱮᱫ ᱞᱮᱠᱟ ᱢᱮᱱᱟᱜ? ᱢᱚᱴᱟᱢᱩᱴᱤ, ᱠᱷᱩᱵ ᱮᱠᱴᱟ ᱫᱚ ᱵᱟᱝ ᱜᱮ᱾ Competition exam. ᱟᱪᱪᱷᱟ, ᱟᱪᱪᱷᱟ, ᱚᱵᱚᱥᱥᱳᱭ ᱱᱚᱣᱟ ᱫᱚ ᱡᱷᱚᱛᱚ ᱦᱚᱲ ᱜᱮ ᱞᱟᱹᱠᱛᱤ ᱠᱟᱱᱟ, ᱠᱚᱢᱯᱤᱴᱤᱥᱚᱱ ᱯᱨᱤᱯᱟᱨᱮᱥᱚᱱ ᱫᱚ᱾ ᱥᱚᱨᱤ, ᱠᱚᱢᱯᱤᱴᱤᱴᱤᱵᱷ᱾ ᱟᱪᱪᱷᱟ᱾ ᱥᱚᱨᱮᱱ ᱚᱯᱷᱤᱥᱤᱭᱟᱞ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱫᱚᱢᱮ ᱫᱟᱜ᱾ ᱟᱪᱪᱷᱟ, ᱟᱞᱮ ᱥᱮᱱ ᱫᱚ ᱵᱟᱭ ᱫᱟᱜᱮᱜᱼᱟᱭ᱾ ᱟᱞᱮ ᱥᱮᱱ ᱫᱚ ᱢᱟᱱᱮ ᱦᱚᱭᱮᱜᱼᱟᱭ ᱟᱨ ᱦᱩᱰᱩᱨᱮᱜᱼᱟᱭ᱾ ᱴᱤᱯ ᱴᱟᱯ ᱠᱟᱹᱴᱤᱡ ᱮ ᱫᱟᱜ ᱵᱟᱲᱟ ᱠᱮᱫ ᱛᱮ ᱟᱫᱚ ᱪᱟᱞᱟᱣ ᱮᱱᱟ᱾ ᱟᱥᱟᱢ ᱠᱷᱚᱡ, ᱟᱪᱪᱷᱟ᱾ ᱪᱮᱫ ᱮᱢ ᱪᱤᱠᱟᱹᱭ ᱜᱮᱭᱟ? ᱨᱟᱢᱡᱤᱛ ᱥᱚᱨᱮᱱ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ? ᱢᱳᱥᱚᱢ ᱪᱮᱫ ᱦᱟᱞᱠᱟ ᱦᱟᱞᱠᱟ ᱦᱚᱭ ᱟᱨ ᱡᱟᱹᱯᱩᱫ ᱵᱟᱹᱪᱩᱜ ᱟᱹᱱᱤᱡ᱾ ᱟᱞᱮ ᱱᱚᱛᱮ ᱦᱚᱸ ᱢᱟᱱᱮ ᱦᱚᱭᱮᱜᱼᱟᱭ, ᱫᱟᱜ ᱠᱚᱫᱚ ᱵᱟᱝᱜᱮ, ᱢᱤᱫ ᱵᱟᱨᱭᱟ ᱧᱩᱨ ᱠᱮᱫ ᱛᱮ ᱪᱟᱞᱟᱣᱮᱱᱟ, ᱟᱫᱚ ᱵᱟᱹᱪᱩᱜ ᱟᱹᱱᱤᱡ ᱫᱟᱜ ᱠᱚᱦᱚᱸ᱾ ᱟᱪᱪᱷᱟ, ᱞᱚᱠᱥᱢᱚᱱ ᱠᱩᱢᱟᱨ ᱢᱩᱨᱢᱩ, ᱟᱹᱞᱤᱧ ᱫᱚ ᱳᱭᱮᱥᱴ ᱵᱮᱝᱜᱚᱞ ᱠᱷᱚᱱ ᱞᱤᱧ ᱞᱟᱹᱭᱮᱜᱼᱟ, ᱟᱹᱵᱤᱱ ᱩᱲᱤᱥᱥᱟ ᱠᱷᱚᱱ, ᱟᱹᱰᱤ ᱱᱟᱯᱟᱭ ᱠᱟᱛᱷᱟ᱾ ᱪᱮᱫ ᱵᱤᱱ ᱪᱤᱠᱟᱹᱭ ᱜᱮᱭᱟ? ᱦᱮᱸ, ᱥᱟᱯᱳᱨᱴ ᱞᱟᱹᱜᱤᱫ thank U SH᱾ But video ᱠᱚ ᱛᱮᱭᱟᱨ ᱤᱫᱤᱭ ᱢᱮ, ᱛᱚᱵᱮ ᱜᱮ ᱞᱟᱹᱠᱛᱤ ᱫᱚ ᱦᱩᱭᱩᱜ ᱛᱟᱢᱟ, ᱵᱟᱠᱷᱟᱱ ᱫᱚ ᱵᱟᱝᱟ᱾ 1 ᱵᱚᱪᱷᱚᱨ ᱠᱟᱣᱩᱱᱴ, 1 ᱵᱚᱪᱷᱚᱨ ᱯᱟᱨᱚᱢ ᱞᱮᱱᱠᱷᱟᱱ ᱜᱮ ᱟᱨᱚ ᱛᱟᱹᱦᱩ ᱚᱥᱩᱵᱤᱫᱷᱟ ᱦᱩᱭᱩᱜ ᱛᱟᱢᱟ᱾ ᱪᱮᱥᱴᱟ ᱢᱮ 1 ᱵᱚᱪᱷᱚᱨ ᱨᱮ ᱡᱟᱛᱮ ᱠᱚᱢᱯᱞᱤᱴ ᱨᱮᱱᱟᱜ᱾ ᱟᱪᱪᱷᱟ, ᱠᱚᱨᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱜᱼᱟ ᱟᱢ ᱫᱚ? ᱡᱟᱦᱟᱸ ᱛᱤᱥ ᱫᱮᱠᱷᱟ ᱦᱩᱭᱩᱜ ᱛᱚ᱾ ᱵᱤᱫᱩ ᱵᱟᱥᱠᱮ, ᱚᱵᱚᱥᱥᱳᱭ ᱠᱷᱚᱡᱽ ᱠᱷᱟᱱᱮ ᱵᱚᱱ᱾ ᱡᱟᱦᱟᱸ ᱠᱟᱨᱮᱱᱴ ᱪᱟᱞᱟᱣᱮᱱᱟ᱾ ᱞᱟᱭᱤᱵᱷ ᱨᱮ ᱛᱟᱦᱮᱸ ᱯᱮ, ᱦᱟᱯᱮ᱾ ᱟᱪᱪᱷᱟ᱾ ᱚᱵᱚᱥᱥᱳᱭ ᱧᱟᱯᱟᱢ ᱦᱩᱭᱩᱜᱼᱟ, ᱡᱩᱫᱤ ᱵᱚᱱ ᱠᱷᱚᱡᱽ ᱠᱷᱟᱱ ᱫᱚ ᱚᱵᱚᱥᱥᱳᱭ ᱧᱟᱯᱟᱢ ᱦᱩᱭᱩᱜᱼᱟ, ᱪᱮᱫᱟᱜ ᱵᱟᱝ ᱜᱮ? ᱥᱚᱢᱵᱷᱚᱵ, ᱢᱟᱱᱮ ᱚᱥᱚᱢᱵᱷᱚᱵ ᱨᱮᱱᱟᱜ ᱫᱚ ᱪᱮᱫ ᱦᱚᱸ ᱵᱟᱝ ᱠᱟᱱᱟ, ᱡᱷᱚᱛᱚ ᱜᱮ ᱥᱚᱢᱵᱷᱚᱵ ᱡᱩᱫᱤ ᱵᱚᱱ ᱠᱷᱚᱡᱽ ᱠᱷᱟᱱ᱾ ᱟᱪᱪᱷᱟ, ᱨᱟᱢᱡᱤᱛ ᱥᱚᱨᱮᱱ, ᱟᱪᱪᱷᱟ, ᱟᱢ ᱫᱚ ᱳᱭᱮᱥᱴ ᱵᱮᱝᱜᱚᱞ ᱠᱷᱚᱱᱮᱢ ᱞᱟᱹᱭᱮᱜᱼᱟ, ᱳᱭᱮᱥᱴ ᱵᱮᱝᱜᱚᱞ ᱚᱠᱟ ᱰᱤᱥᱴᱨᱤᱠᱴ ᱠᱷᱚᱱᱮᱢ ᱞᱟᱹᱭᱮᱜᱼᱟ? ᱪᱮᱫ ᱞᱮᱠᱟ? ᱢᱚᱴᱟᱢᱩᱴᱤ ᱜᱚᱞᱟ, ᱟᱪᱪᱷᱟ, ᱤᱧ ᱡᱮᱧ ᱨᱚᱯᱚᱲ ᱠᱟᱱ ᱫᱚ ᱛᱮᱦᱮᱧ ᱟᱯᱮ ᱠᱚ ᱥᱟᱞᱟᱜ, ᱠᱟᱹᱴᱤᱡ ᱪᱩᱞᱩᱝ ᱦᱚᱸ ᱤᱧᱟᱹᱜ ᱵᱷᱚᱭᱮᱥ ᱨᱮᱱᱟᱜ ᱪᱮᱧᱡᱽ ᱵᱟᱯᱮ ᱵᱩᱡᱷᱟᱹᱣᱮᱜᱼᱟ? ᱠᱟᱹᱡ ᱪᱩᱞᱩᱝ ᱨᱮᱦᱚᱸ? ᱵᱟᱝ ᱜᱮ, ᱵᱤᱨᱟᱞᱟᱞ ᱢᱩᱨᱢᱩ, ᱟᱹᱞᱤᱧ ᱫᱚ ᱥᱤᱝᱜᱮᱞ ᱜᱮᱭᱟᱞᱤᱧ᱾ ᱥᱤᱝᱜᱮᱞ ᱜᱮᱭᱟᱞᱤᱧ᱾ ᱟᱹᱵᱤᱱ ᱫᱚ ᱚᱠᱟ ᱠᱷᱚᱱ? ᱟᱪᱪᱷᱟ, ᱥᱚᱨᱮᱱ ᱚᱯᱷᱤᱥᱤᱭᱟᱞ, ᱟᱹᱞᱤᱧ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱨᱟᱡᱽ ᱠᱤᱥᱠᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱢᱚᱴᱟᱢᱩᱴᱤ ᱠᱷᱩᱵ ᱮᱠᱴᱟ ᱫᱚ ᱵᱟᱝ ᱜᱮ᱾ ᱦᱚᱞᱟ ᱠᱷᱚᱡ ᱟᱨᱠᱤ, ᱦᱚᱞᱟ ᱡᱟᱹᱥᱛᱤ ᱴᱷᱟᱱᱰᱟ ᱫᱟᱜ ᱧᱩ ᱦᱩᱭ ᱠᱟᱱᱟ ᱥᱮ, ᱚᱱᱟ ᱠᱷᱟᱹᱛᱤᱨ ᱜᱚᱞᱟ ᱠᱟᱹᱴᱤᱡ, ᱦᱚᱴᱚᱜ ᱠᱟᱹᱴᱤᱡ ᱥᱟᱵ ᱟᱠᱟᱫ ᱞᱤᱧᱟᱭ᱾ ᱥᱩᱨᱟᱹᱭ, ᱟᱹᱵᱤᱱ ᱫᱚ ᱪᱮᱫᱟᱜ ᱵᱟᱵᱤᱱ ᱞᱟᱹᱭᱮᱜᱼᱟ? ᱞᱟᱹᱭ ᱵᱤᱱ᱾ ᱤᱧ ᱢᱟ I want learn. PK studio point, ᱟᱪᱪᱷᱟ᱾ ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱚᱱᱟ ᱦᱚᱸ ᱱᱟᱯᱟᱭ ᱠᱟᱛᱷᱟ ᱠᱟᱱᱟ᱾ ᱛᱤᱱᱟᱹᱜ ᱫᱷᱚᱨᱮ ᱵᱤᱱ ᱠᱟᱹᱢᱤ ᱠᱟᱱᱟ, ᱞᱚᱠᱥᱢᱚᱱ ᱠᱩᱢᱟᱨ ᱢᱩᱨᱢᱩ? ᱢᱟᱱᱮ ᱱᱚᱣᱟ ᱡᱟᱦᱟᱸ ᱡᱚᱵ ᱠᱷᱟᱹᱛᱤᱨ ᱡᱮᱴᱟ, ᱚᱱᱟ ᱠᱷᱟᱹᱛᱤᱨ ᱥᱮ ᱮᱢᱱᱤ ᱡᱟᱦᱟᱸᱭ ᱯᱟᱲᱦᱟᱜ ᱠᱚ ᱠᱷᱟᱹᱛᱤᱨ ᱟᱨᱠᱤ? ᱥᱚᱧᱡᱤᱛ ᱢᱩᱨᱢᱩ, ᱥᱟᱹᱜᱩᱱ ᱫᱟᱨᱟᱢ᱾ ᱦᱮᱸ, ᱢᱚᱴᱟᱢᱩᱴᱤ ᱢᱚᱡᱽ ᱜᱮ, ᱠᱷᱩᱵ ᱮᱠᱴᱟ ᱫᱚ ᱵᱟᱝ ᱞᱟᱹᱭ ᱜᱟᱱᱚᱜᱼᱟ ᱡᱮ ᱱᱟᱯᱟᱭ᱾ Santali language, please help. ᱤᱧ ᱫᱚ ᱥᱟᱱᱛᱟᱞᱤ ᱛᱮᱜᱮᱧ ᱞᱟᱹᱭᱮᱜᱼᱟ, ᱠᱤᱱᱛᱩ ᱥᱟᱱᱛᱟᱞᱤ ᱡᱩᱫᱤ ᱵᱟᱢ ᱵᱩᱡᱷᱟᱹᱣ ᱠᱷᱟᱱ ᱫᱚᱧ ᱪᱤᱠᱟᱹ ᱫᱟᱲᱮᱭᱟᱢᱟ? ᱵᱟᱴ ᱪᱮᱥᱴᱟᱭ ᱢᱮ, PK studio point, study, ᱥᱚᱨᱤ, PK study point, ᱦᱮᱸ, ᱪᱮᱥᱴᱟᱭ ᱢᱮ᱾ ᱤᱧ ᱫᱚ ᱥᱟᱱᱛᱟᱞᱤ ᱵᱷᱟᱥᱟ ᱛᱤᱧ ᱨᱚᱲᱮᱜᱼᱟ᱾ ᱨᱟᱢᱡᱤᱛ ᱥᱚᱨᱮᱱ᱾ ᱟᱪᱪᱷᱟ, ᱯᱚᱥᱪᱤᱢ ᱢᱮᱫᱽᱱᱤᱯᱩᱨ ᱠᱷᱚᱱ, ᱟᱹᱰᱤ ᱱᱟᱯᱟᱭ ᱠᱟᱛᱷᱟ, ᱯᱚᱥᱪᱤᱢ ᱢᱮᱫᱽᱱᱤᱯᱩᱨ ᱠᱷᱚᱱ᱾ ᱟᱪᱪᱷᱟ, ᱦᱟᱹᱞᱤ ᱥᱚᱦᱚᱨ ᱠᱷᱚᱱ ᱫᱚ ᱥᱩᱨ ᱜᱮᱭᱟ᱾ ᱦᱳᱭ, ᱵᱤᱫᱩ ᱵᱟᱥᱠᱮ, ᱦᱳᱭ, ᱦᱟᱹᱞᱤ ᱥᱚᱦᱚᱨ ᱠᱷᱚᱱ ᱫᱚ ᱥᱩᱨ ᱜᱮᱭᱟ᱾ ᱦᱟᱹᱞᱤ ᱥᱚᱦᱚᱨ, ᱠᱟᱪᱨᱟᱯᱟᱲᱟ, ᱠᱚᱞᱞᱟᱱᱤ, ᱱᱤᱭᱟᱹ ᱠᱷᱚᱱ ᱫᱚ ᱥᱩᱨ ᱜᱮᱭᱟ᱾ ᱢᱮᱰᱟᱢ, ᱟᱹᱵᱤᱱᱟᱜ ᱤᱱᱥᱴᱟ ID ᱫᱚ ᱪᱮᱫ ᱠᱟᱱᱟ? ᱟᱪᱪᱷᱟ, ᱥᱩᱨᱟᱹᱭ, ᱟᱹᱵᱤᱱ ᱡᱟᱦᱟᱸ ᱠᱟᱛᱷᱟ ᱵᱤᱱ ᱠᱩᱞᱤᱧ ᱠᱟᱱᱟ, ᱤᱱᱥᱴᱟ ᱟᱭᱰᱤ ᱫᱚ ᱵᱟᱹᱞᱤᱧ ᱮᱢ ᱟᱠᱟᱜᱼᱟ, ᱤᱱᱥᱴᱟ ᱟᱭᱰᱤ ᱫᱚ ᱵᱟᱹᱞᱤᱧ ᱮᱢ ᱟᱠᱟᱜᱼᱟ᱾ ᱯᱷᱮᱥᱵᱩᱠ ᱨᱮ ᱡᱟᱦᱟᱸ ᱧᱩᱛᱩᱢ ᱛᱮ ᱢᱮᱱᱟᱜ ᱞᱤᱧᱟ, ᱚᱱᱟ ᱧᱩᱛᱩᱢ ᱛᱮᱜᱮ ᱤᱱᱥᱴᱟ ᱨᱮᱦᱚᱸ ᱢᱮᱱᱟᱜ ᱞᱤᱧᱟ, ᱠᱤᱱᱛᱩ ᱟᱭᱰᱤ ᱫᱚ ᱵᱟᱹᱞᱤᱧ ᱮᱢ ᱟᱠᱟᱜᱼᱟ᱾ ᱟᱪᱪᱷᱟ, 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 ᱟᱹᱰᱤ ᱱᱟᱯᱟᱭ ᱠᱟᱛᱷᱟ ᱠᱟᱱᱟ᱾ ᱟᱨᱚ ᱞᱚᱠᱥᱢᱚᱱ ᱠᱩᱢᱟᱨ᱾ ᱨᱟᱢᱡᱤᱛ ᱥᱚᱨᱮᱱ, ᱨᱟᱢᱡᱤᱛ ᱥᱚᱨᱮᱱ, ᱟᱢ ᱡᱟᱦᱟᱸ ᱠᱟᱛᱷᱟᱢ ᱞᱟᱹᱭᱮᱜᱼᱟ ᱡᱮ ᱚᱵᱚᱥᱥᱳᱭ ᱟᱢ ᱠᱚᱱᱴᱤᱱᱤᱭᱩ ᱞᱟᱭᱤᱵᱷ ᱨᱮ ᱦᱤᱡᱩᱜ ᱢᱮ, ᱟᱨ ᱦᱮᱞᱯ ᱨᱮᱱᱟᱜ ᱫᱚ ᱵᱟᱝ ᱞᱟᱹᱭ ᱦᱩᱭᱩᱜ ᱛᱟᱢᱟ ᱡᱮ ᱦᱮᱞᱯᱤᱧ ᱯᱮ ᱢᱮᱱᱛᱮ, ᱚᱴᱳᱢᱮᱴᱤᱠᱞᱤ ᱟᱢ ᱠᱚ ᱦᱮᱞᱯ ᱢᱮᱭᱟ᱾ ᱟᱢ ᱡᱩᱫᱤ ᱮᱵᱷᱨᱤᱰᱮ ᱡᱩᱫᱤ ᱢᱤᱫᱴᱟᱝ ᱦᱚᱲ ᱥᱟᱞᱟᱜ ᱡᱩᱫᱤ ᱠᱟᱱᱮᱠᱴᱮᱰ ᱡᱩᱫᱤ ᱛᱟᱦᱮᱱᱟᱢ, ᱛᱚ ᱢᱟᱱᱮ ᱩᱱᱤ ᱥᱟᱞᱟᱜ ᱛᱚ ᱢᱤᱫᱴᱟᱝ ᱥᱚᱢᱯᱚᱨᱠᱚ ᱛᱟᱦᱮᱱᱟ ᱥᱮ, ᱛᱚ ᱟᱢ ᱫᱚ ᱚᱱᱟ ᱞᱟᱹᱭ ᱨᱮᱱᱟᱜ ᱫᱚᱨᱠᱟᱨ ᱵᱟᱹᱪᱩᱜ ᱛᱟᱢᱟ᱾ ᱟᱢ ᱦᱤᱡᱩᱜ ᱢᱮ ᱯᱨᱟᱭ, ᱴᱷᱤᱠ ᱜᱮ ᱱᱟᱜ ᱟᱢ ᱠᱚ ᱯᱟᱱᱛᱮ ᱧᱟᱢ ᱢᱮᱭᱟ᱾ ᱟᱨ ᱚᱱᱟ ᱯᱟᱱᱛᱮ ᱧᱟᱢ ᱠᱷᱟᱹᱛᱤᱨ ᱫᱚ ᱠᱤᱱᱛᱩ ᱟᱢ ᱤᱧᱟᱹᱜ ᱪᱮᱱᱮᱞ ᱨᱮ ᱦᱮᱡ ᱦᱩᱭᱩᱜ ᱛᱟᱢᱟ᱾ ᱤᱧ ᱫᱚ ᱞᱟᱭᱤᱵᱷ ᱠᱷᱚᱱ ᱫᱚ ᱵᱟᱹᱧ ᱯᱟᱱᱛᱮ ᱧᱟᱢ ᱫᱟᱲᱮᱭᱟᱢᱟ, ᱵᱟᱴ ᱤᱧᱟᱹᱜ ᱡᱟᱦᱟᱸ ᱞᱚᱝ ᱵᱷᱤᱰᱤᱭᱳ, ᱥᱚᱨᱴ ᱵᱷᱤᱰᱤᱭᱳ ᱠᱚᱧ ᱟᱯᱞᱳᱰ ᱟᱠᱟᱫᱼᱟ, ᱟᱢ ᱚᱸᱰᱮ ᱠᱚᱢᱮᱱᱴ ᱢᱮ, ᱛᱟᱨᱯᱚᱨ ᱛᱚᱵᱮ ᱜᱮ ᱱᱟᱜ ᱤᱧ ᱯᱟᱱᱛᱮ ᱧᱟᱢ ᱢᱮᱭᱟ, ᱵᱟᱠᱷᱟᱱ ᱫᱚ ᱵᱟᱝ ᱜᱮ᱾ ᱟᱪᱪᱷᱟ, ᱥᱚᱧᱡᱤᱛ, ᱟᱪᱪᱷᱟ, ᱥᱚᱧᱡᱤᱛ ᱢᱩᱨᱢᱩ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ, ᱦᱮᱸ ᱥᱮ? ᱪᱮᱫ ᱮᱢ ᱪᱤᱠᱟᱹᱭ ᱜᱮᱭᱟ ᱥᱚᱧᱡᱤᱛ ᱟᱢ ᱫᱚ? ᱤᱧ ᱫᱚ ᱱᱟᱣᱟ ᱜᱮ᱾ ᱟᱪᱪᱷᱟ, ᱟᱹᱞᱤᱧ ᱴᱷᱤᱠ ᱜᱮᱭᱟ, ᱱᱟᱣᱟ ᱜᱮᱭᱟ ᱵᱤᱱ ᱛᱚ ᱪᱤᱠᱟᱹ ᱠᱟᱱᱟ, ᱡᱟᱛᱮ ᱪᱮᱥᱴᱟᱭ ᱵᱤᱱ ᱢᱤᱫ ᱵᱚᱪᱷᱚᱨ ᱨᱮ ᱡᱟᱛᱮ ᱥᱟᱠᱥᱮᱥ ᱨᱮᱱᱟᱜ᱾ ᱫᱤᱫᱤ, ᱴᱟᱭᱴᱮᱞ ᱛᱟᱢ ᱫᱚ ᱪᱮᱫ ᱠᱟᱱᱟ? ᱟᱪᱪᱷᱟ, ᱥᱚᱨᱮᱱ ᱚᱯᱷᱤᱥᱤᱭᱟᱞ, ᱡᱟᱦᱟᱸ ᱠᱟᱛᱷᱟᱢ ᱞᱟᱹᱭᱮᱜᱼᱟ ᱥᱮ ᱡᱮ ᱴᱟᱭᱴᱮᱞ, ᱛᱮᱦᱮᱧ ᱫᱚ ᱦᱩᱴᱟᱹ ᱯᱷᱟᱴᱟ ᱨᱮ, ᱢᱟᱱᱮ ᱴᱟᱭᱴᱮᱞ ᱠᱚᱦᱚᱸ ᱵᱟᱹᱧ ᱚᱞ ᱟᱠᱟᱜᱼᱟ, ᱥᱩᱫᱷᱩ ᱡᱚᱦᱟᱨ ᱜᱤᱧ ᱚᱞ ᱟᱠᱟᱜᱼᱟ, ᱡᱮᱦᱮᱛᱩ ᱯᱨᱚᱛᱛᱮᱠ ᱵᱷᱤᱰᱤᱭᱳ ᱨᱮᱜᱮ ᱢᱤᱫᱴᱟᱝ ᱱᱟ ᱢᱤᱫᱴᱟᱝ ᱡᱟᱦᱟᱱᱟᱜ ᱠᱤᱪᱷᱩ ᱜᱮ ᱴᱟᱭᱴᱮᱞ ᱮᱢᱟᱜ ᱜᱤᱭᱟᱹᱧ, ᱢᱟᱱᱮ ᱚᱞ ᱜᱤᱭᱟᱹᱧ᱾ ᱟᱫᱚ ᱛᱮᱦᱮᱧ ᱫᱚ ᱩᱱᱟᱹᱜ ᱦᱩᱴᱟᱹ ᱯᱟᱴᱟ ᱨᱮ ᱟᱫᱚᱧ ᱚᱞ ᱦᱚᱸ ᱵᱟᱹᱧ ᱚᱞ ᱟᱠᱟᱜᱼᱟ ᱩᱱᱟᱹᱜ ᱠᱤᱪᱷᱩ ᱫᱚ᱾ ᱦᱚᱞᱟ ᱡᱮᱢᱚᱱ, ᱢᱟᱱᱮ ᱛᱮᱦᱮᱧ ᱟᱨᱠᱤ, ᱛᱮᱦᱮᱧ ᱢᱟ ᱫᱟᱜᱮᱫ ᱛᱟᱦᱮᱸᱫ, ᱮᱠᱪᱩᱭᱮᱞᱤ ᱞᱟᱭᱤᱵᱷ ᱨᱮᱦᱚᱸ ᱵᱟᱹᱧ ᱦᱮᱡ ᱠᱚᱜᱼᱟ ᱢᱮᱱᱛᱮ, ᱠᱟᱨᱮᱱᱴ ᱦᱮᱡ ᱮᱱᱟ ᱢᱮᱱᱛᱮ ᱤᱧ ᱞᱟᱭᱤᱵᱷ ᱨᱤᱧ ᱦᱮᱡ ᱮᱱᱟ, ᱵᱟᱠᱷᱟᱱ ᱫᱚ ᱵᱟᱝ ᱦᱮᱡ ᱠᱚᱜ ᱟᱹᱧ᱾ ᱤᱧ ᱫᱚ ᱥᱟᱱᱛᱟᱞᱤ ᱛᱤᱧ ᱨᱚᱲᱮᱜᱼᱟ, ᱥᱟᱱᱛᱟᱞᱤ ᱛᱤᱧ ᱨᱚᱲᱮᱜᱼᱟ᱾ ᱡᱩᱫᱤ ᱫᱟᱲᱮᱭᱟᱜ ᱠᱷᱟᱱᱮᱢ, ᱟᱢᱟᱜ ᱧᱩᱛᱩᱢ ᱪᱮᱫ ᱠᱟᱱ ᱛᱟᱢᱟ? ᱟᱢᱟᱜ ᱱᱮᱢ ᱪᱮᱫ ᱠᱟᱱ ᱛᱟᱢᱟ? PK study point. ᱦᱮᱢᱚᱱᱛ ᱢᱩᱨᱢᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ? ᱤᱭᱩᱨᱟ, ᱪᱮᱫ ᱥᱟᱭᱟᱨᱤ? ᱤᱧ ᱫᱚ ᱩᱱᱟᱹᱜ ᱥᱟᱭᱟᱨᱤ ᱠᱚ ᱵᱟᱹᱧ ᱵᱟᱲᱟᱭᱟ᱾ ᱪᱮᱫ ᱮᱢ ᱪᱤᱠᱟᱹᱭ ᱜᱮᱭᱟ? ᱟᱪᱪᱷᱟ, ᱵᱤᱫᱩ ᱵᱟᱥᱠᱮ, ᱟᱹᱞᱤᱧ ᱫᱚ ᱪᱮᱫ ᱦᱚᱸ ᱵᱟᱹᱞᱤᱧ ᱪᱤᱠᱟᱹᱭ ᱜᱮᱭᱟ ᱱᱤᱛᱚᱜ ᱫᱚ ᱵᱚᱨᱛᱚᱢᱟᱱ, ᱢᱟᱱᱮ ᱯᱟᱲᱦᱟᱣ ᱠᱚ ᱠᱚᱢᱯᱞᱤᱴ ᱠᱟᱛᱮ ᱟᱯᱮ ᱠᱚ ᱥᱟᱞᱟᱜ ᱤᱭᱩᱴᱤᱭᱩᱵ ᱨᱮ ᱥᱚᱝᱡᱩᱠᱛᱚ ᱢᱮᱱᱟᱜ ᱞᱤᱧᱟ, ᱟᱨ ᱪᱮᱫ ᱦᱚᱸ ᱜᱮ ᱵᱟᱝ ᱱᱤᱛᱚᱜ ᱫᱚ᱾ ᱨᱟᱢᱡᱤᱛ ᱥᱚᱨᱮᱱ, ᱦᱳᱭ᱾ ᱞᱟᱭᱤᱵᱷ ᱠᱷᱚᱱ ᱫᱚ ᱤᱧ ᱫᱚ ᱱᱚᱰᱮ ᱠᱷᱚᱱ ᱫᱚ ᱵᱟᱹᱧ ᱯᱟᱱᱛᱮ ᱧᱟᱢ ᱫᱟᱲᱮᱭᱟᱯᱮᱭᱟ᱾ ᱪᱚᱞ᱾ चल, चलते रहेंगे। पिया मेरा बेकार भी आया एक सितारा टूटा जाने, जाने से आसमान सुना नहीं होता। ᱟᱹᱰᱤ ᱟᱹᱰᱤ ᱱᱟᱯᱟᱭ, ᱤᱭᱩᱨᱟ ᱢᱚᱦᱮᱥ ᱢᱩᱨᱢᱩ᱾ ᱟᱹᱵᱤᱱ ᱫᱚ ᱪᱮᱫ ᱠᱚᱵᱤᱱ ᱠᱟᱹᱢᱤ? ᱞᱚᱠᱥᱢᱚᱱ ᱠᱩᱢᱟᱨ, ᱟᱹᱞᱤᱧ ᱫᱚ ᱪᱮᱫ ᱦᱚᱸ ᱜᱮ ᱵᱟᱝ ᱜᱮ, ᱢᱤᱫᱴᱟᱝ ᱪᱷᱳᱴᱳ ᱠᱷᱟᱴᱳ ᱱᱤᱛᱚᱜ ᱟᱯᱟᱛᱚᱛᱚ ᱢᱤᱫᱴᱟᱝ ᱵᱮᱪ ᱢᱮᱱᱟᱜ ᱛᱟᱹᱞᱤᱧᱟ, ᱟᱨ ᱪᱮᱫ ᱦᱚᱸ ᱜᱮ ᱵᱟᱝ᱾ ᱟᱨ ᱡᱚᱵ ᱠᱷᱟᱹᱛᱤᱨ ᱯᱨᱤᱯᱟᱨᱮᱥᱚᱱᱚᱜ ᱠᱟᱱᱟᱞᱤᱧ᱾ A3, ᱱᱚᱢᱚᱥᱠᱟᱨ, ᱱᱤᱭᱟᱹ ᱴᱩᱠᱩ ᱫᱚᱧ ᱵᱩᱡᱷᱟᱹᱣ ᱠᱮᱜᱼᱟ, ᱠᱤᱱᱛᱩ ᱦᱤᱱᱫᱤ ᱫᱚ ᱵᱟᱹᱧ ᱵᱩᱡᱷᱟᱹᱣ ᱜᱮᱭᱟ, ᱦᱮᱸ ᱥᱮ? ᱥᱟᱹᱜᱩᱱ ᱫᱟᱨᱟᱢ, A3᱾ ᱞᱟᱹᱭ ᱛᱟᱵᱚ ᱯᱮ᱾ ᱟᱪᱪᱷᱟ, ᱛᱤᱱᱟᱹᱜ ᱵᱚᱭᱦᱟ? ᱟᱪᱪᱷᱟ, ᱥᱚᱨᱮᱱ ᱚᱯᱷᱤᱥᱤᱭᱟᱞ, ᱟᱞᱮ ᱫᱚᱞᱮ ᱯᱮ ᱵᱚᱭᱦᱟᱜ ᱟᱞᱮ᱾ ᱟᱪᱪᱷᱟ, A3, ᱡᱟᱦᱟᱱᱟᱜ ᱱᱤᱝᱠᱟᱹᱱᱟᱜ ᱠᱤᱪᱷᱩᱢ ᱚᱞ ᱟᱠᱟᱜᱼᱟ ᱦᱚᱭᱛᱳ ᱡᱮ ᱤᱧᱟᱹᱜ ᱵᱷᱟᱥᱟ ᱵᱟᱢ ᱵᱩᱡᱷᱟᱹᱣ ᱫᱟᱲᱮᱭᱟᱜ ᱠᱟᱱᱟ, ᱤᱧᱟᱹᱜ ᱟᱭᱰᱤᱭᱟ ᱛᱮ, ᱤᱱᱠᱟᱹ ᱜᱤᱧ ᱵᱩᱡᱷᱟᱹᱣᱮᱫᱼᱟ ᱦᱚᱭᱛᱳ, ᱠᱤᱱᱛᱩ ᱤᱧ ᱫᱚ ᱥᱟᱱᱛᱟᱞᱤ, ᱤᱧᱟᱹᱜ ᱢᱟᱛᱨᱤ ᱵᱷᱟᱥᱟ ᱡᱟᱦᱟᱸ ᱥᱟᱱᱛᱟᱞᱤ, ᱤᱧᱟᱹᱜ ᱞᱮᱝᱜᱩᱭᱮᱡᱽ ᱟᱨᱠᱤ ᱥᱟᱱᱛᱟᱞᱤ, ᱛᱚ ᱤᱧᱟᱹᱜ ᱥᱟᱱᱛᱟᱞᱤ ᱵᱷᱟᱥᱟ ᱛᱮᱜᱮ ᱤᱧ ᱨᱚᱯᱚᱲ ᱠᱟᱱᱟ᱾ ᱵᱟᱴ ᱟᱢ ᱡᱩᱫᱤ ᱵᱩᱡᱷᱟᱹᱣ ᱫᱟᱲᱮᱭᱟᱜ ᱠᱷᱟᱱᱮᱢ ᱛᱟᱦᱮᱱ ᱢᱮ ᱞᱟᱭᱤᱵᱷ ᱨᱮ, ᱟᱨ ᱵᱟᱢ ᱵᱩᱡᱷᱟᱹᱣ ᱫᱟᱲᱮᱭᱟᱜ ᱠᱷᱟᱱ ᱨᱮᱦᱚᱸ ᱟᱸᱡᱚᱢ ᱤᱫᱤ ᱢᱮ, ᱵᱟᱹᱭ ᱵᱟᱹᱭ ᱛᱮᱢ ᱵᱩᱡᱷᱟᱹᱣᱟ ᱡᱮ ᱪᱮᱫ ᱤᱧ ᱞᱟᱹᱭᱮᱫᱼᱟ ᱢᱮᱱᱛᱮ᱾ ᱥᱚᱨᱮᱱ ᱥᱮᱯᱷᱟᱞᱤ, ᱱᱟᱯᱟᱭ ᱨᱮᱜᱮ ᱢᱤᱱᱟᱹᱧᱟ ᱤᱧ ᱫᱚ, ᱠᱷᱩᱵ ᱮᱠᱴᱟ ᱢᱚᱡᱽ ᱫᱚ ᱵᱟᱝ ᱜᱮ᱾ ᱡᱟᱹᱯᱩᱫ ᱛᱤᱱᱟᱹᱜ ᱫᱤᱱ ᱠᱚᱨᱮ ᱦᱩᱭᱩᱜᱼᱟ ᱢᱮᱰᱟᱢ? ᱵᱟᱝ ᱞᱟᱹᱭᱚᱜᱚᱜ ᱠᱟᱱᱟ ᱚᱱᱟ ᱠᱷᱚᱵᱚᱨ᱾ ᱱᱚᱣᱟ ᱫᱚ ᱠᱳᱞᱠᱟᱛᱟ, ᱟᱞᱤᱯᱩᱨ ᱫᱩᱣᱟᱨ, ᱡᱮᱴᱟ ᱠᱳᱞᱠᱟᱛᱟ ᱟᱨᱠᱤ, ᱟᱞᱤᱯᱩᱨ ᱫᱩᱣᱟᱨ, ᱚᱸᱰᱮ ᱠᱷᱚᱱ ᱡᱳᱜᱟᱡᱳᱜᱽ ᱦᱩᱭᱩᱜᱼᱟ, ᱛᱚᱵᱮ ᱜᱮ ᱱᱟᱜ ᱞᱟᱹᱭ ᱜᱟᱱᱚᱜᱼᱟ ᱡᱮ ᱛᱤᱱᱟᱹᱜ ᱫᱤᱱ ᱫᱷᱚᱨᱮ ᱦᱩᱭᱩᱜᱼᱟ ᱱᱟᱜ᱾ ᱞᱟᱹᱭᱮᱫᱼᱟ ᱠᱚ ᱫᱚ ᱡᱟᱹᱯᱩᱫ ᱛᱮᱦᱮᱧ ᱵᱟᱠᱷᱟᱱ ᱫᱚ ᱜᱟᱯᱟ, ᱱᱤᱭᱟᱹ ᱢᱚᱫᱽᱫᱷᱮ ᱨᱮᱜᱮ ᱱᱟᱜ ᱦᱩᱭᱩᱜᱼᱟ᱾ ᱟᱨ ᱟᱞᱮ ᱥᱮᱱ ᱢᱟ ᱚᱠᱟ ᱥᱮᱱ ᱪᱚᱭ ᱫᱟᱜ ᱟᱠᱟᱫᱼᱟᱭ ᱦᱚᱭᱛᱳ, ᱪᱮᱫᱟᱜ ᱥᱮ ᱵᱟᱠᱷᱟᱱ ᱫᱚ ᱟᱞᱮ ᱱᱚᱛᱮ ᱫᱚ ᱱᱤᱛᱚᱜ ᱴᱷᱟᱱᱰᱟ ᱜᱮ ᱚᱭᱮᱫᱟᱨ ᱵᱩᱡᱷᱟᱹᱜ ᱠᱟᱱᱟ ᱥᱩᱨᱟᱹᱭ᱾ Thank you. Yogesh, thank you, thank you. ᱚᱱᱛᱮ ᱫᱚ ᱫᱟᱜ ᱦᱩᱰᱩᱨᱮᱜᱼᱟᱭ, ᱢᱟᱱᱮ ᱦᱩᱰᱩᱨᱮᱜᱼᱟᱭ ᱥᱩᱫᱷᱩ, ᱟᱨ ᱪᱮᱫ ᱦᱚᱸ ᱜᱮ ᱵᱟᱝᱟ, ᱫᱟᱜ ᱠᱚᱫᱚ ᱵᱟᱝᱟ, ᱚᱱᱮ ᱪᱷᱤᱴᱟᱹ ᱯᱷᱤᱴᱟᱹ ᱟᱨᱠᱤ ᱫᱟᱜ ᱠᱮᱜᱼᱟᱭ, ᱢᱟᱱᱮ ᱢᱤᱫ ᱵᱟᱨᱮ ᱫᱟᱜ ᱠᱮᱫ ᱛᱮ ᱪᱟᱞᱟᱣᱮᱱᱟᱭ, ᱟᱫᱚ ᱵᱟᱝ ᱜᱮ᱾ ᱦᱚᱭᱮᱜᱼᱟᱭ, ᱢᱟᱱᱮ ᱴᱷᱟᱱᱰᱟ ᱜᱮ ᱦᱚᱭᱮᱜᱼᱟᱭ ᱛᱚ, ᱢᱚᱱᱮ ᱦᱩᱭᱩᱜ ᱠᱟᱱᱟ ᱚᱠᱟ ᱥᱮᱱ ᱪᱚᱝ ᱫᱟᱜ ᱟᱠᱟᱜᱼᱟᱭ᱾ ᱟᱨ ᱪᱮᱫ ᱡᱚᱵ ᱞᱟᱹᱜᱤᱫ ᱮᱢ SSC, SSC᱾ ᱚᱱᱟᱜᱮ ᱴᱟᱨᱜᱮᱴ ᱛᱤᱧ ᱫᱚ᱾ ᱯᱷᱟᱨᱥᱴ ᱚᱯᱥᱮᱱ ᱫᱚ ᱚᱱᱟᱜᱤᱧ ᱫᱚᱦᱚ ᱟᱠᱟᱫ ᱛᱤᱧᱟ, ᱟᱨ ᱥᱮᱠᱮᱱᱰ ᱚᱯᱥᱮᱱ ᱫᱚ ᱟᱯᱮ ᱠᱚ ᱥᱟᱞᱟᱜ ᱱᱚᱜᱼᱚᱭ ᱢᱮᱱᱟᱜ ᱟᱹᱱᱤᱡ᱾ ᱚᱠᱟ ᱡᱚᱵ? SSC᱾ ᱟᱨ ᱱᱚᱣᱟ WB, ᱢᱟᱱᱮ ᱳᱭᱮᱥᱴ ᱵᱮᱝᱜᱚᱞ ᱨᱮᱱᱟᱜ ᱢᱟ, ᱚᱱᱟ ᱢᱟ ᱵᱟᱰᱟᱭ ᱜᱮᱭᱟ ᱯᱮ, ᱛᱤᱱᱟᱹᱜ ᱟᱸᱴ ᱯᱮ ᱟᱸᱡᱚᱢ ᱟᱠᱟᱫ ᱥᱮ ᱵᱟᱝᱟ, ᱱᱚᱛᱮᱱᱟᱜ ᱦᱟᱞᱟᱛ ᱫᱚ ᱠᱷᱩᱵ ᱮᱠᱴᱟ ᱵᱟᱝ ᱵᱷᱟᱹᱜᱤᱭᱟ᱾ ᱢᱤᱫᱴᱮᱱ CGL ᱢᱮᱱᱟᱜᱼᱟ ᱟᱹᱱᱤᱡ ᱟᱨ ᱢᱤᱫᱴᱮᱱ ᱢᱮᱱᱟᱜᱼᱟ ᱟᱹᱱᱤᱡ CHSL ᱢᱮᱱᱟᱜᱼᱟ ᱟᱹᱱᱤᱡ᱾ CHSL ᱜᱮ, ᱚᱱᱟᱜᱮ ᱡᱟᱹᱥᱛᱤ ᱞᱤᱧ ᱴᱟᱨᱜᱮᱴ ᱟᱠᱟᱜᱼᱟ᱾ ᱟᱹᱞᱤᱧ ᱵᱟᱹᱞᱤᱧ ᱜᱮ ᱱᱚᱣᱟ ᱡᱚᱵ ᱠᱚᱫᱚ ᱟᱹᱞᱤᱧ ᱦᱚᱸ ᱢᱟᱱᱮ ᱠᱷᱩᱵ ᱮᱠᱴᱟ ᱮᱢ ᱨᱮᱱᱟᱜ ᱤᱱᱴᱟᱨᱮᱥᱴ ᱫᱚ ᱵᱟᱹᱪᱩᱜ ᱞᱤᱧᱟ᱾ ᱟᱫᱚ ᱢᱤᱫᱴᱟᱝ ᱠᱟᱠᱩ ᱢᱮᱱᱟᱭᱟ, ᱩᱱᱤ ᱦᱚᱸ ᱥᱮᱱᱴᱨᱟᱞ ᱨᱮᱱᱟᱜ ᱜᱮ ᱡᱚᱵ ᱜᱮᱭᱟᱭ᱾ ᱟᱫᱚ ᱩᱱᱤ ᱞᱟᱹᱭ ᱜᱮᱭᱟᱭ ᱡᱮ, "ᱛᱳᱢᱟᱨ ᱱᱚᱣᱟ ᱨᱟᱡᱽᱡᱚ ᱨᱮᱱᱟᱜ ᱫᱚ ᱪᱮᱫ ᱮᱢ ᱤᱭᱟᱹᱭᱮᱜᱼᱟ, ᱥᱮᱱᱴᱨᱟᱞ ᱨᱮᱱᱟᱜ ᱮᱢ ᱢᱮ᱾" ᱛᱚ ᱚᱱᱟ ᱠᱷᱟᱹᱛᱤᱨ ᱜᱮ ᱱᱚᱣᱟ ᱫᱚ ᱮᱢ ᱵᱟ ᱩᱱᱤᱭᱟᱜ ᱢᱤᱫᱴᱟᱝ ᱠᱟᱛᱷᱟ ᱠᱚ ᱟᱸᱡᱚᱢ ᱛᱮᱜᱮ ᱠᱟᱹᱴᱤᱡ ᱢᱟᱱᱮ ᱪᱮᱫ ᱞᱟᱹᱭᱟ, ᱢᱳᱴᱤᱵᱷᱮᱥᱚᱱ ᱤᱧ ᱧᱟᱢᱟ, ᱨᱟᱹᱥᱠᱟᱹᱧ ᱵᱩᱡᱷᱟᱹᱣᱟ ᱡᱮ ᱢᱤᱫᱴᱟᱝ ᱱᱚᱝᱠᱟ ᱢᱤᱫᱴᱟᱝ ᱢᱤᱫ ᱦᱚᱲ ᱢᱤᱛᱟᱹᱧ ᱠᱟᱱᱟᱭ, ᱟᱹᱰᱤ ᱱᱟᱯᱟᱭᱤᱧ ᱵᱩᱡᱷᱟᱹᱣᱟ᱾ ᱛᱚ ᱚᱱᱟ ᱠᱷᱟᱹᱛᱤᱨ ᱚᱱᱟ ᱡᱤᱱᱤᱥ ᱤᱧ ᱠᱟᱹᱴᱤᱡ ᱤᱧ ᱯᱷᱚᱞᱳᱭ ᱜᱮᱭᱟ᱾ ᱫᱤᱫᱤ ᱛᱮᱦᱮᱧ ᱵᱟᱹᱲᱤᱡ ᱮᱢ ᱯᱟᱲᱦᱟᱣ ᱠᱮᱫᱟ᱾ ᱟᱪᱪᱷᱟ, ᱛᱤᱱᱟᱹᱜ ᱫᱷᱟᱹᱵᱤᱡ ᱮᱢ ᱯᱟᱲᱦᱟᱣ? ᱟᱪᱪᱷᱟ, ᱟᱪᱪᱷᱟ, ᱟᱪᱪᱷᱟ᱾ ᱥᱚᱨᱮᱱ ᱚᱯᱷᱤᱥᱤᱭᱟᱞ, ᱡᱟᱹᱥᱛᱤ ᱫᱚ ᱵᱟᱝ ᱜᱮ, ᱡᱟᱹᱥᱛᱤ ᱫᱚ ᱵᱟᱹᱧ ᱯᱟᱲᱦᱟᱣ ᱠᱟᱱᱟ, ᱡᱟᱥᱴ MA ᱛᱟᱠ᱾ ᱦᱳᱭ᱾ ᱵᱚᱭᱮᱥ ᱫᱚ ᱟᱡᱟᱜ ᱵᱤᱥᱚᱭ ᱵᱷᱟᱜᱮ ᱜᱮ ᱥᱮᱞᱟᱨᱤ ᱠᱚ ᱟᱸᱡᱚᱢ ᱮᱫᱟ᱾ ᱥᱮᱞᱟᱨᱤ ᱠᱚ ᱟᱪᱪᱷᱟ, ᱳᱭᱮᱥᱴ ᱵᱮᱝᱜᱚᱞ ᱨᱮᱱᱟᱜ ᱥᱮᱞᱟᱨᱤ ᱵᱟᱝ? ᱦᱮᱸ, ᱡᱟᱹᱥᱛᱤ ᱜᱮᱭᱟ᱾ ᱟᱪᱪᱷᱟ, ᱳᱭᱮᱥᱴ ᱵᱮᱝᱜᱚᱞ᱾ ᱦᱳᱭ, ᱱᱚᱣᱟ ᱫᱚ ᱥᱮᱞᱟᱨᱤ ᱫᱚ ᱡᱟᱹᱥᱛᱤ ᱜᱮ᱾ ᱱᱚᱣᱟ ᱫᱚ ᱤᱧ ᱦᱚᱸᱧ ᱟᱸᱡᱚᱢ ᱟᱠᱟᱫᱼᱟ᱾ ᱟᱨ ᱫᱤᱥᱚᱢ ᱥᱮᱱ ᱨᱮᱢᱟ, ᱩᱲᱤᱥᱥᱟ ᱥᱮᱱ ᱨᱮᱢᱟ ᱦᱟᱲᱟᱢ ᱵᱟᱵᱟ ᱛᱟᱠᱚ ᱦᱚᱸ ᱛᱟᱦᱮᱱ ᱜᱮᱭᱟ ᱠᱚ, ᱩᱱᱠᱩ ᱦᱚᱸᱠᱚ ᱞᱟᱹᱭ ᱜᱮᱭᱟ ᱠᱚ᱾ ᱭᱩᱨᱟ, ᱠᱟᱵᱷᱤ ᱟᱯᱠᱚ ᱢᱤᱞᱱᱟ ᱦᱮ ᱢᱩᱡᱷᱮ᱾ ᱟᱪᱪᱷᱟ, ᱭᱩᱨᱟ, ᱟᱢ ᱡᱟᱦᱟᱸ ᱠᱟᱛᱷᱟ ᱨᱮᱢ ᱞᱟᱹᱭᱮᱜᱼᱟ ᱡᱮ, ᱚᱵᱚᱥᱥᱳᱭ ᱥᱚᱢᱚᱭ ᱦᱮᱡ ᱞᱮᱱᱠᱷᱟᱱ ᱚᱵᱚᱥᱥᱳᱭ ᱧᱟᱯᱟᱢ ᱦᱩᱭᱩᱜᱼᱟ ᱱᱟᱜ᱾ ᱟᱢ ᱥᱟᱞᱟᱜ ᱥᱩᱫᱷᱩ ᱫᱚ ᱵᱟᱝᱟ, ᱡᱷᱚᱛᱚ ᱠᱚ ᱥᱟᱞᱟᱜ ᱜᱮ, ᱡᱟᱦᱟᱸᱭ ᱤᱧ ᱨᱮᱱ ᱵᱷᱤᱭᱩᱣᱟᱨᱥ ᱠᱚ ᱢᱮᱱᱟᱜ ᱠᱚᱣᱟ, ᱯᱞᱟᱥ ᱥᱟᱯᱳᱨᱴᱟᱨ ᱠᱚ ᱢᱮᱱᱟᱜ ᱠᱚᱣᱟ, ᱩᱱᱠᱩ ᱥᱟᱞᱟᱜ ᱚᱵᱚᱥᱥᱳᱭ ᱧᱟᱯᱟᱢ ᱦᱩᱭᱩᱜᱼᱟ, ᱡᱩᱫᱤ ᱥᱚᱢᱚᱭ, ᱚᱱᱟ ᱥᱩᱡᱳᱜᱽ ᱡᱩᱫᱤ ᱦᱮᱡ ᱟᱹᱧ ᱠᱷᱟᱱ᱾ ᱟᱯᱮ ᱫᱚ ᱚᱠᱟ ᱟᱪᱪᱷᱟ, ᱠᱳᱞᱠᱟᱛᱟ, ᱠᱳᱞᱠᱟᱛᱟ᱾ ᱥᱩᱨᱟᱹᱭ, ᱟᱹᱵᱤᱱ ᱡᱟᱦᱟᱸ ᱠᱟᱛᱷᱟ ᱵᱤᱱ ᱠᱩᱞᱤᱧ ᱠᱟᱱ ᱫᱚ, ᱚᱱᱟ ᱫᱚ ᱠᱳᱞᱠᱟᱛᱟ᱾ ᱛᱤᱱᱟᱹᱜ ᱵᱚᱪᱷᱚᱨ ᱦᱩᱭᱱᱟ ᱯᱤᱯᱟᱹᱭ? ᱞᱚᱠᱥᱢᱚᱱ ᱠᱩᱢᱟᱨ ᱢᱩᱨᱢᱩ, ᱟᱹᱵᱤᱱ ᱡᱟᱦᱟᱸ ᱠᱟᱛᱷᱟ ᱵᱤᱱ ᱠᱩᱞᱤᱭᱮᱫ ᱞᱤᱧᱟ, ᱯᱨᱤᱯᱟᱨᱮᱥᱚᱱ ᱠᱷᱟᱹᱛᱤᱨ ᱫᱚ ᱯᱨᱚᱛᱷᱚᱢᱚᱛᱚ ᱠᱟᱛᱷᱟᱧ ᱞᱟᱹᱭ ᱞᱮᱜᱮ, ᱯᱷᱟᱞᱛᱩ ᱟᱯᱮ ᱠᱚ ᱥᱟᱞᱟᱜ ᱤᱧ ᱫᱚ ᱞᱟᱭᱤᱵᱷ ᱨᱮ ᱮᱲᱮ ᱠᱟᱛᱷᱟ ᱞᱟᱹᱭ ᱠᱟᱛᱮ ᱫᱚ ᱞᱟᱵᱷ ᱵᱟᱹᱪᱩᱜ ᱛᱤᱧᱟ᱾ ᱤᱧ ᱫᱚ ᱠᱳᱱᱳ ᱯᱨᱤᱯᱟᱨᱮᱥᱚᱱ ᱞᱟᱹᱜᱤᱫ ᱫᱚ ᱤᱧ ᱫᱚ ᱚᱲᱟᱜ ᱨᱮᱜᱮ ᱱᱤᱡᱮ ᱜᱮ ᱯᱨᱮᱠᱴᱤᱥᱚᱜ ᱜᱤᱭᱟᱹᱧ, ᱦᱮᱸ ᱥᱮ᱾ ᱟᱨ ᱠᱳᱪᱤᱝ ᱠᱚᱫᱚ ᱤᱧ ᱫᱚ ᱵᱟᱹᱧ ᱠᱳᱪᱤᱝᱚᱜ ᱜᱮᱭᱟ, ᱟᱨ ᱠᱳᱪᱤᱝ ᱠᱷᱟᱹᱛᱤᱨ ᱫᱚ ᱯᱩᱭᱥᱟᱹ ᱠᱚ ᱞᱟᱜᱟᱜᱼᱟ, ᱟᱨ ᱯᱩᱭᱥᱟᱹ ᱩᱱᱟᱹᱜ ᱤᱧᱟᱹᱜ ᱥᱟᱢᱚᱨᱛᱷᱚ ᱵᱟᱹᱪᱩᱜ ᱟᱹᱱᱤᱡ, ᱟᱨ ᱟᱭᱳᱼᱵᱟᱵᱟ ᱛᱟᱹᱠᱤᱱᱟᱜ ᱩᱱᱟᱹᱜ ᱥᱟᱢᱚᱨᱛᱷᱚ ᱵᱟᱹᱪᱩᱜ ᱟᱹᱱᱤᱡ ᱡᱮ ᱤᱧ ᱠᱳᱪᱤᱝ ᱨᱮᱠᱤᱱ ᱯᱟᱲᱦᱟᱣᱤᱧᱟ᱾ ᱛᱚ ᱚᱱᱟ ᱠᱷᱟᱹᱛᱤᱨ ᱤᱧ ᱡᱟᱦᱟᱸᱭ ᱠᱚ ᱟᱨᱠᱤ, ᱡᱟᱦᱟᱸ ᱡᱤᱱᱤᱥ ᱡᱩᱫᱤ ᱵᱟᱹᱧ ᱥᱚᱞᱵᱷ ᱫᱟᱲᱮᱭᱟᱜ ᱠᱷᱟᱱ, ᱛᱚ ᱚᱱᱟ ᱠᱤᱪᱷᱩ ᱤᱧ ᱠᱷᱚᱱ ᱡᱟᱦᱟᱸᱭ ᱥᱮᱬᱟ ᱥᱮᱬᱟ ᱠᱚ ᱢᱮᱱᱟᱜ ᱠᱚᱣᱟ, ᱢᱟᱱᱮ ᱥᱮᱫᱟᱭ ᱠᱷᱚᱱ ᱟᱨᱠᱤ ᱯᱟᱲᱦᱟᱣ ᱟᱹᱜᱩ ᱟᱠᱟᱫᱤᱧᱟ ᱠᱚ ᱡᱟᱦᱟᱸᱭ ᱠᱚ, ᱛᱚ ᱩᱱᱠᱩ ᱴᱤᱪᱟᱨ ᱴᱷᱮᱱ ᱤᱧ ᱪᱟᱞᱟᱜ ᱜᱮᱭᱟ᱾ ᱛᱚ ᱱᱚᱣᱟ ᱡᱤᱱᱤᱥᱴᱟᱜ ᱪᱮᱫ ᱞᱮᱠᱟ ᱠᱟᱛᱮ ᱦᱩᱭᱩᱜᱼᱟ ᱵᱟᱝ ᱦᱩᱭᱩᱜᱼᱟ, ᱩᱱᱠᱩ ᱴᱷᱮᱱ ᱤᱧ ᱦᱮᱞᱯ ᱤᱧ ᱠᱷᱚᱡᱽ ᱜᱮᱭᱟ᱾ ᱛᱚ ᱤᱧ ᱚᱲᱟᱜ ᱨᱮᱜᱮ ᱱᱤᱡᱮ ᱜᱮ ᱯᱨᱤᱯᱟᱨᱮᱥᱚᱱᱚᱜ ᱜᱤᱭᱟᱹᱧ᱾ ᱢᱚᱴᱟᱢᱩᱴᱤ 2 ᱵᱚᱪᱷᱚᱨ ᱞᱮᱠᱟ ᱦᱩᱭᱩᱜ ᱠᱟᱱᱟ, 2 ᱵᱚᱪᱷᱚᱨ 3 ᱵᱚᱪᱷᱚᱨ ᱞᱮᱠᱟ ᱦᱩᱭᱩᱜ ᱠᱟᱱᱟ᱾ ᱥᱟᱸᱜᱟᱛ ᱠᱚᱲᱟ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱹᱰᱤ ᱴᱟᱴᱠᱟ ᱜᱮ ᱫᱚ᱾ ᱡᱷᱟᱲᱜᱨᱟᱢ ᱥᱮᱫ ᱮᱢ ᱦᱮᱡ ᱟᱠᱟᱱᱟ ᱥᱮ ᱵᱟᱝ? ᱟᱪᱪᱷᱟ, ᱥᱚᱨᱮᱱ ᱚᱯᱷᱤᱥᱤᱭᱟᱞ, ᱵᱟᱝ ᱜᱮ, ᱡᱷᱟᱲᱜᱨᱟᱢ ᱠᱚᱫᱚ ᱵᱟᱹᱧ ᱥᱮᱱ ᱟᱠᱟᱱᱟ, ᱛᱚᱵᱮ ᱞᱟᱹᱭ ᱜᱮᱭᱟ ᱠᱚ ᱠᱤᱪᱷᱩ ᱚᱱᱛᱮ ᱨᱮ ᱯᱷᱨᱮᱱᱰ ᱠᱚ ᱢᱮᱱᱟᱜ ᱠᱚᱣᱟ, ᱞᱟᱹᱭ ᱜᱮᱭᱟ ᱠᱚ ᱡᱮ ᱦᱤᱡᱩᱜ ᱢᱮ ᱢᱮᱱᱛᱮ, ᱟᱫᱚ ᱤᱧ ᱫᱚ ᱥᱮᱱ ᱦᱚᱸ ᱵᱟᱹᱧ ᱥᱮᱱ ᱟᱠᱟᱱᱟ᱾ ᱛᱚᱵᱮ ᱥᱚᱢᱚᱭ ᱦᱮᱡ ᱞᱮᱱᱠᱷᱟᱱ ᱦᱟᱸᱜ ᱪᱟᱞᱟᱣ ᱦᱩᱭᱩᱜᱼᱟ᱾ ᱟᱨ ᱡᱟᱦᱟᱸᱭ, ᱪᱮᱫ ᱠᱚ ᱞᱟᱹᱭᱟ, ᱟᱪᱪᱷᱟ, ᱚᱱᱟ ᱡᱟᱦᱟᱸ ᱥᱤᱞᱫᱟᱹ ᱯᱟᱛᱟ, ᱛᱟᱨᱯᱚᱨ ᱡᱷᱟᱲᱜᱨᱟᱢ, ᱱᱚᱣᱟ ᱠᱚᱫᱚ ᱥᱩᱨ ᱥᱩᱨ ᱜᱮ ᱛᱚ? ᱟᱨ ᱪᱮᱫ ᱪᱮᱫ ᱠᱚ ᱵᱤᱱ ᱯᱷᱚᱞᱚᱭᱮᱫ ᱛᱟᱵᱤᱱᱟ? ᱟᱹᱞᱤᱧ ᱦᱚᱸ᱾ ᱚᱵᱚᱥᱥᱳᱭ ᱟᱹᱵᱤᱱ ᱠᱚ ᱥᱟᱞᱟᱜ ᱤᱧ ᱥᱮᱭᱟᱨᱟ ᱱᱟᱜ᱾ ᱥᱚᱵ ᱥᱚᱢᱚᱭ ᱤᱡᱤ ᱤᱡᱤ, ᱡᱮᱴᱟ ᱥᱚᱦᱚᱡ ᱦᱩᱭᱩᱜᱼᱟ᱾ ᱟᱨ ᱮদিকে ᱠᱷᱩᱵ ᱵᱤᱥᱴᱤ ᱦᱚᱪᱪᱷᱮ᱾ ᱞᱟᱹᱭᱟ ᱵᱤᱱᱟᱹᱧ ᱱᱟᱜ᱾ ᱥᱚᱵ ᱥᱚᱢᱚᱭ ᱟᱹᱞᱤᱧ ᱫᱚ ᱚᱱᱟ ᱡᱟᱦᱟᱸ ᱡᱤᱱᱤᱥ ᱯᱟᱨᱯᱷᱮᱠᱴᱞᱤ ᱢᱤᱫᱴᱟᱝ ᱵᱳᱭ ᱡᱮᱞᱤᱧ ᱠᱤᱨᱤᱧᱟ, ᱚᱱᱠᱟᱱ ᱦᱚᱸ ᱵᱟᱝ ᱠᱟᱱᱟ᱾ ᱟᱹᱞᱤᱧᱟᱜ ᱢᱤᱫᱴᱟᱝ ᱴᱨᱤᱠᱥ ᱢᱮᱱᱟᱜᱼᱟ ᱟᱹᱱᱤᱡ, ᱛᱚ ᱚᱱᱟ ᱠᱚ ᱴᱨᱤᱠᱥ ᱜᱮ ᱟᱹᱞᱤᱧ ᱫᱚᱞᱤᱧ ᱯᱷᱚᱞᱳᱭᱟ, ᱟᱨ ᱪᱮᱫ ᱦᱚᱸ ᱵᱟᱝ ᱜᱮ᱾ ᱡᱮᱦᱮᱛᱩ ᱚᱱᱟ ᱠᱚᱜᱮ ᱟᱨ ᱡᱟᱦᱟᱸ ᱵᱟᱫ ᱵᱟᱹᱠᱤ ᱜᱮ ᱛᱮᱦᱮᱧ ᱠᱷᱚᱱ ᱥᱩᱫᱷᱩ ᱫᱚ ᱵᱟᱝ ᱜᱮ, ᱡᱟᱦᱟᱸᱭ ᱢᱟᱫᱽᱫᱷᱚᱢᱤᱠ ᱠᱷᱚᱱ ᱟᱨᱠᱤ, ᱢᱟᱫᱽᱫᱷᱚᱢᱤᱠ, HS, ᱛᱟᱨᱯᱚᱨ ᱠᱚᱞᱮᱡᱽ, ᱛᱟᱨᱯᱚᱨ MA, ᱱᱤᱭᱟᱹ ᱠᱚᱫᱚ ᱡᱷᱚᱛᱚ ᱚᱱᱟ ᱴᱨᱤᱠᱥ ᱜᱮᱞᱤᱧ ᱤᱭᱩᱡᱟ, ᱢᱟᱱᱮ ᱥᱚᱨᱴᱠᱟᱴ, ᱡᱟᱛᱮ ᱡᱷᱚᱛᱚ ᱠᱤᱪᱷᱩ ᱯᱨᱚᱛᱷᱚᱢᱚᱛᱚ ᱢᱟᱱᱮ 12 ᱵᱚᱪᱷᱚᱨ, 13 ᱵᱚᱪᱷᱚᱨ ᱤᱭᱟᱨ ᱨᱮᱱᱟᱜ ᱠᱚᱥᱪᱮᱱ ᱞᱤᱧ ᱯᱟᱱᱛᱮᱭᱟ᱾ ᱚᱱᱟ ᱥᱟᱞ ᱨᱮᱱᱟᱜ ᱠᱚᱥᱪᱮᱱ ᱢᱤᱫᱚᱜ ᱠᱟᱱᱟ ᱥᱮ ᱵᱟᱝᱟ, ᱚᱱᱟᱜᱮ ᱫᱤᱱ ᱥᱟᱨᱟ ᱨᱤᱵᱷᱟᱭᱤᱡᱽ ᱟᱹᱞᱤᱧ ᱟᱨ ᱞᱤᱧ ᱯᱟᱲᱦᱟᱜᱼᱟ᱾ ᱟᱨ ᱮᱠᱡᱟᱢ ᱞᱟᱦᱟᱨᱮ ᱡᱟᱦᱟᱸ ᱢᱤᱫᱴᱟᱝ ᱵᱩᱠᱥ ᱧᱟᱢᱚᱜ ᱜᱮᱭᱟ, 6 ᱢᱟᱥ ᱭᱟ 3 ᱢᱟᱥ, ᱟᱨ ᱚᱱᱟ ᱵᱳᱭ ᱞᱤᱧ ᱦᱟᱛᱟᱣ ᱜᱮᱭᱟ, ᱟᱨ ᱪᱮᱫ ᱦᱚᱸ ᱵᱟᱝ ᱜᱮ᱾ ᱥᱟᱸᱜᱟᱛ ᱠᱚᱲᱟ, ᱞᱟᱹᱭ ᱢᱮ, ᱱᱟᱯᱟᱭ ᱜᱮ ᱢᱤᱱᱟᱹᱧᱟ, ᱟᱢ ᱪᱮᱫ ᱞᱮᱠᱟ ᱢᱮᱱᱟᱢᱟ? ᱦᱳᱭ, ᱫᱤᱫᱤ, ᱫᱟᱠᱟ ᱠᱚᱫᱚ ᱯᱮ ᱡᱚᱢ? ᱵᱟᱝ ᱜᱮ, ᱫᱟᱠᱟ ᱠᱚᱫᱚ ᱵᱟᱞᱮ ᱡᱚᱢ ᱟᱠᱟᱜᱼᱟ, ᱥᱚᱨᱮᱱ ᱚᱯᱷᱤᱥᱤᱭᱟᱞ᱾ ᱫᱟᱠᱟ ᱠᱚᱫᱚ ᱡᱚᱢ ᱛᱚ ᱱᱤᱛᱚᱜ ᱩᱛᱩᱭᱮᱫᱼᱟ ᱠᱚ᱾ ᱢᱟᱱᱮ, ᱟᱞᱮ ᱢᱟ ᱪᱩᱞᱦᱟᱹ ᱨᱮ ᱟᱨᱠᱤ ᱪᱚᱸᱫᱟᱭ ᱜᱮᱭᱟᱞᱮ ᱛᱚ᱾ ᱟᱫᱚ ᱛᱮᱦᱮᱧ ᱢᱟ ᱫᱟᱜᱮᱜᱼᱟᱭ ᱥᱮ, ᱡᱟᱦᱟᱸ ᱨᱮ ᱟᱨᱠᱤ ᱪᱩᱞᱦᱟᱹ ᱵᱩᱴᱟᱹ, ᱚᱸᱰᱮ ᱢᱟ ᱛᱮᱦᱮᱧᱮ ᱫᱟᱜᱮᱜᱼᱟᱭ᱾ ᱟᱫᱚ ᱚᱸᱰᱮ ᱫᱚ ᱫᱟᱠᱟ ᱛᱮᱫ ᱞᱮ ᱤᱥᱤᱱ ᱟᱠᱟᱜᱼᱟ, ᱩᱛᱩ ᱫᱚ ᱵᱟᱞᱮ ᱤᱥᱤᱱ ᱟᱠᱟᱜᱼᱟ᱾ ᱟᱫᱚ ᱤᱧ ᱟᱭᱳ ᱛᱮᱦᱮᱧ ᱟᱨᱠᱤ ᱦᱟᱹᱠᱩ ᱟᱨᱠᱤ, ᱦᱟᱹᱠᱩ ᱢᱟᱱᱮ ᱟᱞᱮᱭᱟᱜ ᱜᱟᱹᱰᱭᱟᱹ ᱢᱮᱱᱟᱜᱼᱟ ᱟᱹᱱᱤᱡ ᱦᱩᱰᱤᱧ ᱥᱟᱺᱦᱤᱡᱟᱜ, ᱛᱚ ᱚᱸᱰᱮ ᱦᱟᱹᱠᱩ ᱠᱚᱞᱮ ᱪᱟᱥ ᱞᱮᱫ ᱠᱚᱣᱟ᱾ ᱟᱫᱚ ᱩᱱᱠᱩ ᱦᱟᱹᱠᱩ ᱜᱮᱞᱮ ᱥᱟᱵ ᱟᱠᱟᱫ ᱠᱚᱣᱟ ᱟᱨ ᱩᱱᱠᱩ ᱜᱮ ᱥᱟᱞᱟ ᱵᱟᱲᱟ ᱠᱟᱛᱮ ᱟᱫᱚ ᱩᱛᱩ ᱦᱩᱭᱩᱜ ᱠᱟᱱᱟ᱾ ᱟᱫᱚ ᱤᱧ ᱟᱭᱳ ᱱᱟᱜ ᱱᱤᱛᱚᱜ ᱜᱮᱥ ᱨᱮ ᱪᱚᱸᱫᱟᱭᱟᱭ ᱩᱛᱩ ᱠᱚᱫᱚ᱾ ᱤᱧ ᱦᱚᱸ ᱱᱟᱯᱟᱭ, ᱦᱮᱸ, ᱱᱟᱯᱟᱭ ᱨᱮᱜᱮ ᱛᱟᱦᱮᱱ ᱢᱮ᱾ ᱟᱯᱮ ᱥᱮᱱ ᱫᱚ ᱫᱟᱜᱮᱜᱼᱟᱭ ᱥᱮ ᱵᱟᱝ ᱜᱮ? ᱪᱮᱫ ᱯᱮ ᱩᱛᱩᱭᱮᱜᱼᱟ? ᱦᱟᱹᱠᱩ ᱞᱮ ᱩᱛᱩᱭᱮᱫ ᱠᱚᱣᱟ, ᱦᱟᱹᱠᱩ᱾ ᱮ, ᱪᱤᱞᱤ ᱦᱟᱹᱠᱩ ᱭᱟ? ᱥᱤᱸᱜᱤ, ᱢᱟᱹᱜᱽᱨᱤ, ᱠᱷᱚᱭ᱾ ᱟᱨ ᱢᱟᱱᱮ, ᱠᱟᱭᱨᱟ ᱟᱹᱞᱩ ᱥᱟᱞᱟᱜ ᱞᱟᱹᱭ ᱜᱮᱭᱟ ᱠᱚ ᱥᱤᱸᱜᱤ, ᱢᱟᱹᱜᱽᱨᱤ ᱟᱨ ᱠᱷᱚᱭ, ᱩᱱᱠᱩ ᱫᱚ ᱢᱟᱱᱮ ᱠᱟᱸᱪᱠᱚᱞᱟ ᱟᱨᱠᱤ, ᱩᱱᱠᱩ ᱥᱟᱞᱟᱜ ᱫᱚ ᱫᱚᱢᱮ ᱠᱚ ᱥᱤᱵᱤᱞᱟ ᱠᱚ, ᱚᱱᱟ ᱠᱷᱟᱹᱛᱤᱨ ᱤᱧ ᱟᱭᱳ ᱩᱛᱩᱭᱮᱫᱼᱟᱭ᱾ ᱟᱪᱪᱷᱟ᱾ ᱟᱪᱪᱷᱟ, ᱦᱩᱭᱩᱜ, ᱟᱹᱰᱤ ᱟᱹᱰᱤ ᱱᱟᱯᱟᱭ ᱠᱟᱛᱷᱟ ᱱᱚᱣᱟ ᱦᱚᱸ᱾ ᱢᱮᱱᱟᱜ ᱜᱮᱭᱟ᱾ ᱟᱹᱞᱤᱧ ᱦᱚᱸ SSC preparation ᱞᱟᱹᱜᱤᱫ ᱚᱠᱚᱭ ᱚᱛᱷᱚᱨ ᱨᱮᱱᱟᱜ ᱵᱩᱠᱥ ᱞᱤᱧ ᱠᱚᱵᱷᱟᱨᱟ? ᱞᱚᱠᱥᱢᱚᱱ ᱠᱩᱢᱟᱨ ᱢᱩᱨᱢᱩ, ᱟᱹᱞᱤᱧ ᱫᱚ ᱯᱟᱨᱯᱷᱮᱠᱴᱞᱤ ᱵᱷᱟᱵᱮ ᱡᱟᱦᱟᱸ ᱠᱟᱛᱷᱟ ᱵᱤᱱ ᱞᱟᱹᱭ ᱞᱮᱜᱼᱟ ᱡᱮ ᱛᱳᱢᱟᱨ SSC ᱨᱮᱱᱟᱜ ᱡᱟᱦᱟᱸ ᱠᱟᱛᱷᱟ ᱵᱤᱱ ᱞᱟᱹᱭᱮᱜᱼᱟ ᱥᱮ, ᱟᱹᱞᱤᱧ ᱫᱚ ᱠᱷᱩᱵ ᱮᱠᱴᱟ ᱢᱟᱱᱮ ᱵᱳᱭ ᱫᱚ ᱠᱷᱩᱵ ᱠᱚᱢ ᱞᱤᱧ ᱯᱷᱚᱞᱳᱭ ᱜᱮᱭᱟ᱾ ᱯᱨᱚᱛᱷᱚᱢᱚᱛᱚ ᱠᱟᱛᱷᱟ, ᱡᱟᱦᱟᱸ ᱵᱚᱪᱷᱚᱨ ᱨᱮᱱᱟᱜ, ᱤᱭᱟᱨ ᱨᱮᱱᱟᱜ, ᱢᱟᱱᱮ 7 ᱵᱚᱪᱷᱚᱨ ᱭᱟ 8 ᱵᱚᱪᱷᱚᱨ ᱭᱟ 12 ᱵᱚᱪᱷᱚᱨ, ᱚᱱᱟ ᱞᱟᱦᱟ ᱨᱮᱱᱟᱜ ᱠᱚᱥᱪᱮᱱ ᱞᱤᱧ ᱯᱷᱚᱞᱳᱭ ᱜᱮᱭᱟ᱾ ᱟᱨ ᱦᱩᱭᱩᱜ ᱠᱟᱱᱟ, ᱪᱮᱫ ᱠᱚ ᱞᱟᱹᱭᱟ, ᱡᱟᱦᱟᱸ 6 ᱢᱟᱥ ᱞᱟᱦᱟᱨᱮ ᱵᱟ 8 ᱢᱟᱥ ᱞᱟᱦᱟᱨᱮ ᱡᱟᱦᱟᱸ ᱵᱩᱠ ᱩᱰᱩᱠᱚᱜᱼᱟ, ᱡᱟᱦᱟᱸ ᱮᱠᱡᱟᱢ ᱠᱷᱟᱹᱛᱤᱨ, ᱚᱱᱟ ᱵᱩᱠ ᱞᱤᱧ ᱯᱷᱚᱞᱳᱭ ᱜᱮᱭᱟ᱾ ᱵᱮᱥ, ᱤᱱᱟᱹᱜᱮ ᱠᱟᱱᱟ᱾ ᱦᱳᱭ, ᱥᱟᱸᱜᱟᱛ ᱠᱚᱲᱟ, ᱴᱷᱤᱠ ᱠᱟᱛᱷᱟ ᱜᱮᱵᱤᱱ ᱞᱟᱹᱭ ᱠᱟᱜᱼᱟ᱾ ᱟᱹᱞᱤᱧ ᱢᱟ ᱚᱛᱷᱚᱨ ᱚᱠᱚᱭ, ᱡᱮᱴᱟ ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ, ᱡᱮᱴᱟ ᱳᱭᱮᱥᱴ ᱵᱮᱝᱜᱚᱞ ᱨᱮᱱᱟᱜ ᱡᱟᱦᱟᱸ ᱢᱮᱱᱟᱜᱼᱟ, ᱚᱱᱟ ᱫᱚ ᱢᱤᱫᱴᱟᱝ ᱯᱷᱚᱞᱳᱭ ᱜᱮᱭᱟᱞᱤᱧ, ᱡᱮ ᱢᱤᱫᱴᱟᱝ, ᱠᱤᱱᱛᱩ SSC ᱨᱮᱱᱟᱜ ᱫᱚ ᱠᱷᱩᱵ ᱮᱠᱴᱟ ᱵᱟᱹᱞᱤᱧ ᱯᱷᱚᱞᱳᱭ ᱜᱮᱭᱟᱞᱤᱧ᱾ ᱡᱮᱢᱚᱱ ᱠᱟᱞᱟᱢ ᱦᱳᱥᱮᱱ ᱢᱮᱱᱟᱭᱟ ᱢᱤᱫᱴᱟᱝ, ᱩᱱᱤᱭᱟᱜ ᱵᱳᱭ ᱠᱟᱹᱴᱤᱡ ᱯᱷᱚᱞᱳ ᱦᱩᱭᱩᱜ ᱜᱮᱭᱟ᱾ ᱩᱱᱤᱭᱟᱜ ᱫᱚ ᱠᱟᱹᱴᱤᱡ ᱢᱟᱱᱮ ᱡᱟᱦᱟᱸ ᱢᱮᱛᱷᱟᱢᱮᱴᱤᱠᱥ ᱠᱚ ᱢᱮᱱᱟᱜᱼᱟ ᱥᱮ, ᱩᱱᱤᱭᱟᱜ ᱫᱚ ᱠᱟᱹᱴᱤᱡ ᱢᱟᱱᱮ ᱥᱚᱨᱴ ᱴᱨᱤᱠᱥ ᱠᱟᱱᱟ ᱟᱨᱠᱤ᱾ ᱛᱟᱵᱤᱭᱚᱛ ᱴᱷᱤᱠ ᱵᱟᱹᱱᱩᱜ ᱛᱟᱹᱵᱤᱱᱟ᱾ ᱦᱳᱭ, ᱱᱤᱭᱟᱹ ᱫᱚ ᱴᱷᱤᱠ ᱠᱟᱛᱷᱟ ᱜᱮᱵᱤᱱ ᱞᱟᱹᱭ ᱠᱮᱜᱼᱟ ᱡᱮ ᱛᱟᱵᱤᱭᱚᱛ ᱠᱟᱹᱴᱤᱡ, ᱢᱟᱱᱮ, ᱥᱮᱛᱟᱜ, ᱛᱮᱦᱮᱧ ᱠᱷᱚᱱ ᱫᱚ ᱵᱟᱝᱟ, ᱦᱚᱞᱟ ᱠᱷᱚᱱ ᱜᱮ, ᱢᱟᱱᱮ, ᱟᱹᱰᱤ ᱠᱷᱟᱨᱟᱯ ᱜᱮᱞᱤᱧ ᱵᱩᱡᱷᱟᱹᱣᱮᱜᱼᱟ᱾ ᱢᱟᱱᱮ, ᱚᱥᱩᱥᱛᱷᱚ ᱵᱳᱫᱷ ᱜᱮ ᱛᱤᱠᱤᱱ ᱵᱮᱲᱟ ᱦᱚᱸ, ᱚᱱᱟ ᱠᱷᱟᱹᱛᱤᱨ ᱡᱟᱹᱥᱛᱤ ᱴᱷᱟᱱᱰᱟ ᱴᱷᱟᱱᱰᱟ ᱛᱤᱱᱟᱹᱜ ᱡᱤᱱᱤᱥ ᱞᱤᱧ ᱡᱚᱢᱮᱜᱼᱟ, ᱤᱱᱟᱹᱜ ᱜᱮ ᱛᱟᱹᱦᱩ ᱜᱚᱞᱟ ᱟᱨᱠᱤ, ᱢᱟᱱᱮ, ᱢᱚᱪᱟ ᱨᱮ ᱡᱚᱢ ᱛᱮ ᱠᱳᱱᱳ ᱨᱩᱪᱤ ᱵᱟᱝ ᱦᱤᱡᱩᱜ ᱠᱟᱱᱟ᱾ ᱯᱞᱟᱥ, ᱢᱟᱱᱮ, ᱡᱚᱠᱷᱚᱱ ᱜᱮ ᱠᱟᱹᱴᱤᱡ ᱱᱟᱥᱮᱱᱟᱜ ᱞᱤᱧ ᱡᱟᱹᱯᱤᱫᱮᱜᱼᱟ, ᱛᱚᱠᱷᱚᱱ ᱜᱮ, ᱢᱟᱱᱮ, ᱨᱩᱣᱟᱹ ᱨᱟᱠᱟᱵ ᱟᱹᱞᱤᱧ ᱠᱟᱱᱟ᱾ ᱵᱤᱨᱞᱟ ᱢᱩᱨᱢᱩ, ᱡᱟᱦᱟᱸ ᱠᱟᱛᱷᱟ ᱟᱢᱮᱢ ᱞᱟᱹᱭᱮᱜᱼᱟ, ᱛᱚ ᱱᱚᱣᱟ ᱫᱚ ᱢᱤᱫᱴᱟᱝ ᱯᱟᱵᱽᱞᱤᱠ ᱯᱞᱮᱥ ᱠᱟᱱᱟ ᱥᱮ, ᱟᱢ ᱡᱟᱦᱟᱸ ᱠᱟᱛᱷᱟᱢ ᱢᱤᱛᱟᱹᱧ ᱠᱟᱱᱟ, ᱢᱤᱫᱴᱟᱝ ᱥᱟᱵᱷᱟᱵᱤᱠ ᱱᱚᱨᱢᱟᱞ ᱡᱤᱱᱤᱥ ᱠᱟᱱᱟ ᱱᱤᱭᱟᱹ᱾ ᱛᱮᱦᱮᱧ ᱟᱢ ᱱᱟᱢᱵᱟᱨ ᱮᱢ ᱠᱚᱭ ᱠᱤᱫᱤᱧᱟ, ᱟᱨ ᱛᱮᱦᱮᱧ ᱥᱩᱫᱷᱩ ᱟᱢ ᱥᱩᱫᱷᱩ ᱫᱚ ᱵᱟᱝᱟ, ᱤᱧ ᱱᱚᱰᱮ ᱟᱹᱰᱤ ᱜᱟᱱ ᱯᱷᱨᱮᱱᱰᱥ ᱢᱮᱱᱟᱜ ᱠᱚᱣᱟ, ᱛᱚ ᱯᱨᱚᱛᱛᱮᱠ ᱫᱤᱱ, ᱯᱨᱚᱛᱛᱮᱠᱴᱟ ᱦᱚᱲ ᱱᱟᱢᱵᱟᱨ ᱮᱢ ᱛᱚ ᱥᱚᱢᱵᱷᱚᱵ ᱫᱚ ᱵᱟᱝ ᱠᱟᱱᱟ ᱥᱮ᱾ ᱛᱮᱦᱮᱧ ᱟᱢᱮᱢ ᱢᱮᱛᱟᱫᱤᱧᱟ, ᱟᱢ ᱞᱮᱠᱟᱱ ᱠᱚ ᱟᱨᱚ ᱟᱫᱷᱟᱱ ᱠᱚ ᱦᱚᱸ ᱢᱤᱛᱟᱹᱧᱟ ᱠᱚ ᱡᱮ ᱟᱹᱵᱤᱱᱟᱜ ᱱᱟᱢᱵᱟᱨ ᱮᱢᱚᱜ ᱵᱤᱱ᱾ ᱛᱚ ᱯᱨᱚᱛᱛᱮᱠ ᱫᱤᱱ ᱢᱟᱱᱮ ᱱᱟᱢᱵᱟᱨ ᱮᱢᱚᱜ ᱫᱚ ᱚᱥᱚᱢᱵᱷᱚᱵ ᱵᱮᱯᱟᱨ ᱥᱮ, ᱟᱨ ᱱᱚᱣᱟ ᱫᱚ ᱯᱟᱵᱽᱞᱤᱠ ᱯᱞᱮᱥ ᱨᱮ᱾ ফোন পে হবে 15 টাকা, দিচ্ছে এক্ষুনি। এখন ওই দোকান বন্ধ হয়ে গেছে। 20 টাকা। 20 টাকা নিবি, চল, মনে থাকবে। 20 ᱴᱟᱠᱟ᱾ ᱡᱮᱫᱤᱱ ᱱᱟ ᱤᱧ ᱦᱚᱸ ᱱᱟ ᱤᱧ ᱞᱟᱹᱭᱟ᱾ ᱟᱨ ᱟᱞᱮ ᱵᱷᱟᱥᱚᱱ ᱮᱢᱟᱢ᱾ 20 ᱴᱟᱠᱟ ᱵᱚᱫᱚᱞᱮ 30 ᱴᱟᱠᱟ ᱤᱧ ᱧᱮᱞ ᱢᱮ ᱱᱟ᱾ ᱵᱟᱹᱲᱛᱤᱜᱼᱟ᱾ ᱤᱧ ᱴᱷᱮᱡ ᱠᱷᱚᱡ ᱥᱩᱫ ᱦᱟᱛᱟᱣ ᱩᱱ ᱡᱚᱠᱷᱚᱡ ᱵᱮᱥ᱾ আমার কাছ থেকে টাকা নিবি, এটুকু আমি জানি। চাইবি তো, 30 টাকা, 50 টাকা দে। দে, মেরে দে, 20 টাকাই দেবো, যা। ᱤᱧ ᱫᱚ ᱱᱤᱛᱚᱜ ᱱᱤᱭᱟᱹ ᱛᱮᱫᱚ ᱵᱟᱹᱧ ᱤᱭᱟᱹ ᱫᱟ, ᱣᱮᱴ ᱦᱩᱭᱩᱜ ᱛᱟᱢᱟ᱾ আরে, ওয়েট করলে হবে না। ᱣᱮᱴ ᱦᱩᱭᱩᱜ ᱛᱟᱢᱟ᱾ ᱛᱚ ᱚᱱᱟ ᱠᱟᱛᱷᱟ ᱜᱮᱧ ᱞᱟᱹᱭᱮᱜᱼᱟ, ᱵᱤᱨᱮᱞᱟ ᱢᱩᱨᱢᱩ, ᱡᱮ ᱱᱚᱣᱟ ᱫᱚ ᱥᱚᱢᱵᱷᱚᱵ ᱫᱚ ᱵᱟᱝ ᱠᱟᱱᱟ ᱥᱮ, ᱟᱨ ᱟᱯᱮ ᱡᱩᱫᱤ ᱨᱚᱯᱚᱲ ᱥᱟᱱᱟᱭᱮᱫ ᱯᱮᱭᱟ, ᱛᱚ ᱚᱱᱟ ᱠᱷᱟᱹᱛᱤᱨ ᱛᱚ ᱤᱧ ᱟᱨ ᱢᱟᱱᱮ ᱱᱚᱣᱟ ᱢᱟᱱᱮ ᱤᱭᱩᱴᱤᱭᱩᱵ ᱪᱮᱱᱮᱞ ᱨᱮ ᱤᱧᱟᱹᱜ ᱯᱷᱮᱥᱵᱩᱠ ᱟᱭᱰᱤᱧ ᱮᱢ ᱟᱠᱟᱫᱼᱟ ᱥᱮ, ᱛᱚ ᱚᱸᱰᱮ ᱟᱯᱮ ᱪᱟᱞᱟᱣ ᱠᱟᱛᱮ ᱨᱚᱯᱚᱲ ᱫᱟᱲᱮᱭᱟᱜᱼᱟ ᱯᱮ᱾ ᱮᱵᱟᱨᱮ ᱡᱷᱚᱛᱚ ᱦᱚᱲ ᱤᱧ ᱡᱩᱫᱤ ᱥᱟᱨᱟᱠᱷᱚᱱ ᱡᱩᱫᱤ ᱤᱭᱩᱴᱤᱭᱩᱵ ᱨᱮ, ᱛᱟᱨᱯᱚᱨ ᱯᱞᱟᱥ ᱡᱟᱦᱟᱱᱟᱜ ᱢᱟᱱᱮ ᱯᱷᱳᱱ ᱨᱮᱜᱮ ᱡᱩᱫᱤ ᱥᱚᱵ ᱥᱚᱢᱚᱭ ᱡᱩᱫᱤ ᱛᱟᱦᱮᱱᱟ, ᱛᱟᱦᱞᱮ ᱱᱤᱭᱟᱹ ᱛᱚ ᱥᱚᱢᱵᱷᱚᱵ ᱵᱟᱝ ᱠᱟᱱ ᱛᱤᱧᱟ ᱥᱮ, ᱵᱟᱫ ᱵᱟᱹᱠᱤ ᱠᱟᱹᱢᱤ ᱠᱚᱦᱚᱸᱧ ᱰᱷᱤᱞᱟᱹᱣ ᱜᱚᱫ ᱠᱟᱜᱼᱟ ᱚᱱᱠᱟ ᱠᱷᱟᱱ ᱢᱟ᱾ ᱛᱚ ᱢᱤᱫᱴᱟᱝ ᱟᱞᱚᱯᱮ ᱟᱹᱲᱤᱥᱚᱜᱼᱟ ᱡᱮ ᱯᱷᱮᱥᱵᱩᱠ ᱨᱮᱦᱚᱸ ᱡᱩᱫᱤ ᱨᱤᱯᱞᱟᱭ ᱡᱩᱫᱤ ᱵᱟᱹᱧ ᱮᱢᱟ ᱯᱮ ᱠᱷᱟᱱ, ᱚᱱᱟ ᱠᱚᱦᱚᱸ ᱟᱞᱚᱯᱮ ᱟᱹᱲᱤᱥᱚᱜᱼᱟ, ᱡᱮᱦᱮᱛᱩ ᱤᱧᱟᱹᱜ ᱦᱚᱸ ᱠᱟᱹᱢᱤ ᱛᱟᱦᱮᱱ ᱜᱮᱛᱤᱧᱟ ᱥᱮ᱾ ᱤᱭᱩᱨᱟ, ᱟᱵᱟᱨ ᱦᱤᱡᱩᱜ ᱢᱮ ᱱᱟᱜ ᱜᱟᱯᱟ᱾ ᱛᱚ ᱵᱟᱰᱟᱭ ᱥᱮ ᱵᱟᱝ ᱜᱮ? ᱟᱪᱪᱷᱟ, ᱩᱲᱤᱭᱟ ᱞᱮᱝᱜᱩᱭᱮᱡᱽ᱾ ᱟᱪᱪᱷᱟ, ᱞᱚᱠᱥᱢᱚᱱ ᱠᱩᱢᱟᱨ ᱢᱩᱨᱢᱩ, ᱡᱮ ᱡᱟᱦᱟᱸ ᱠᱟᱛᱷᱟ ᱵᱤᱱ ᱞᱟᱹᱭᱮᱜᱼᱟ, ᱡᱮ ᱩᱲᱤᱭᱟ ᱠᱟᱛᱷᱟ ᱛᱚ? ᱩᱲᱤᱭᱟ ᱠᱟᱛᱷᱟ ᱫᱚ ᱵᱟᱹᱞᱤᱧ ᱵᱟᱲᱟᱭᱟ, ᱛᱚᱵᱮ ᱠᱤᱪᱷᱩ ᱠᱤᱪᱷᱩ ᱦᱟᱞᱠᱟ ᱦᱟᱞᱠᱟ ᱞᱤᱧ ᱵᱩᱡᱷᱟᱹᱣ ᱜᱮᱭᱟ᱾ ᱡᱮᱢᱚᱱ ᱴᱚᱝᱠᱟ ᱢᱟᱱᱮ ᱦᱩᱭᱩᱜ ᱠᱟᱱᱟ ᱯᱩᱭᱥᱟᱹ ᱠᱚ ᱞᱟᱹᱭ ᱜᱮᱭᱟ᱾ ᱱᱤᱝᱠᱟᱹ ᱜᱮᱛᱚ, ᱴᱚᱝᱠᱟ ᱢᱟᱱᱮ ᱛᱚ ᱯᱩᱭᱥᱟᱹ ᱜᱮᱛᱚ᱾ ᱠᱤᱪᱷᱩᱴᱟ ᱵᱩᱡᱷᱟᱹᱣ ᱜᱤᱭᱟᱹᱧ, ᱡᱮᱦᱮᱛᱩ ᱦᱟᱲᱟᱢ ᱵᱟᱵᱟ ᱢᱮᱱᱟᱭ ᱜᱮᱭᱟ ᱛᱚ, ᱦᱩᱰᱤᱧᱤᱡ ᱦᱟᱲᱟᱢ ᱵᱟᱵᱟ ᱱᱤᱛ ᱦᱚᱸ ᱢᱮᱱᱟᱭ ᱜᱮᱭᱟ, ᱛᱚ ᱩᱱᱤ ᱠᱚ ᱞᱟᱹᱭ ᱜᱮᱭᱟᱭ᱾ ᱛᱟᱨᱯᱚᱨᱮ ᱫᱤᱥᱚᱢ ᱠᱚᱨᱮ ᱠᱟᱠᱟ ᱛᱟᱠᱚ ᱢᱮᱱᱟᱜ ᱠᱚᱣᱟ, ᱦᱟᱛᱚᱢ ᱛᱟᱠᱚ ᱢᱮᱱᱟᱜ ᱠᱚᱣᱟ᱾ ᱦᱳᱭ, ᱟᱪᱪᱷᱟ᱾ ᱥᱟᱸᱜᱟᱛ ᱠᱚᱲᱟ, ᱡᱟᱦᱟᱸ ᱠᱟᱛᱷᱟᱢ ᱞᱟᱹᱭ ᱠᱤᱫᱤᱧᱟ, ᱥᱟᱹᱨᱤ ᱠᱟᱛᱷᱟ ᱜᱮ ᱱᱚᱣᱟ ᱫᱚ᱾ ᱮᱱᱥᱟᱨ ᱢᱟᱧ ᱞᱟᱹᱭ ᱠᱮᱜᱼᱟ ᱡᱮ ᱦᱳᱭ, ᱨᱩᱣᱟᱹᱜ ᱠᱟᱹᱱᱟᱹᱧ᱾ ᱦᱮᱸ᱾ ᱟᱫᱚ ᱟᱢ ᱫᱚ ᱪᱮᱫ ᱮᱢ ᱪᱤᱠᱟᱹᱭᱮᱜᱼᱟ ᱱᱤᱛᱚᱜ ᱫᱚ? ᱵᱤᱨᱮᱞᱟ ᱢᱩᱨᱢᱩ, ᱟᱹᱞᱤᱧᱟᱜ ᱠᱟᱛᱷᱟ ᱟᱸᱡᱚᱢ ᱛᱮ ᱠᱤᱱᱛᱩ ᱟᱞᱚᱵᱤᱱ ᱟᱹᱲᱤᱥᱚᱜᱼᱟ᱾ ᱡᱟᱦᱟᱸ ᱠᱟᱛᱷᱟ ᱟᱹᱞᱤᱧ ᱥᱟᱞᱟᱜ ᱜᱷᱚᱴᱟᱜ ᱠᱟᱱᱟ ᱵᱟ ᱜᱷᱚᱴᱟᱣ ᱤᱫᱤᱜ ᱠᱟᱱᱟ, ᱚᱱᱟ ᱠᱟᱛᱷᱟ ᱜᱮᱞᱤᱧ ᱞᱟᱹᱭ ᱠᱮᱜᱼᱟ᱾ ᱟᱞᱚᱵᱤᱱ ᱟᱹᱲᱤᱥᱚᱜᱼᱟ ᱱᱚᱣᱟ ᱠᱟᱛᱷᱟ ᱛᱮᱫᱚ᱾ কোনটা দিয়ে ফোন পে মারবে? এটা দিয়ে না এটা দিয়ে? ᱱᱚᱣᱟ ᱛᱮ᱾ ᱱᱚᱣᱟ ᱛᱮ ᱵᱟᱝ ᱜᱟᱱᱚᱜᱼᱟ ᱛᱚ, ᱚᱱᱟ ᱠᱷᱟᱹᱛᱤᱨ ᱜᱮᱛᱚ ᱚᱥᱩᱵᱤᱫᱷᱟ ᱜᱮᱭᱟ᱾ ᱥᱟᱸᱜᱟᱛ ᱠᱚᱲᱟ, ᱟᱢ ᱫᱚ, ᱢᱟᱱᱮ, ᱱᱤᱭᱟᱹ ᱫᱚ ᱪᱮᱱᱮᱞ ᱠᱟᱱ ᱛᱟᱢᱟ ᱛᱚ? ᱯᱷᱮᱥᱵᱩᱠ ᱢᱟ ᱤᱧ ᱢᱟ ᱵᱟᱝ ᱤᱧ ᱪᱟᱹᱞᱩᱭ, ᱛᱚ ᱟᱹᱵᱤᱱ ᱥᱟᱞᱟᱜ ᱪᱮᱫ ᱞᱮᱠᱟ? ᱞᱚᱠᱥᱢᱚᱱ ᱠᱩᱢᱟᱨ ᱢᱩᱨᱢᱩ, ᱡᱟᱦᱟᱸ ᱠᱟᱛᱷᱟ ᱟᱹᱵᱤᱱ ᱵᱤᱱ ᱞᱟᱹᱭ ᱠᱮᱜᱼᱟ, ᱛᱚ ᱟᱹᱵᱤᱱ ᱯᱷᱮᱥᱵᱩᱠ ᱨᱮᱜᱮ ᱡᱚᱭᱮᱱᱚᱜ ᱛᱟᱵᱚ ᱵᱤᱱ, ᱛᱟᱦᱞᱮ ᱚᱸᱰᱮ ᱜᱮᱵᱤᱱ ᱨᱚᱯᱚᱲ ᱫᱟᱲᱮᱭᱟᱜᱼᱟ᱾ ᱪᱮᱫᱟᱜ ᱥᱮ ᱱᱤᱭᱟᱹ ᱪᱷᱟᱲᱟ ᱟᱨ ᱠᱳᱱᱳ, ᱢᱟᱱᱮ, ᱚᱯᱥᱮᱱ ᱵᱟᱹᱪᱩᱜ ᱟᱹᱱᱤᱡ ᱛᱚ ᱡᱮ ᱟᱹᱵᱤᱱ ᱥᱟᱞᱟᱜ ᱨᱚᱯᱚᱲ ᱨᱮᱱᱟᱜ᱾ ᱮ, ᱵᱟᱹᱵᱩ ᱫᱚ ᱪᱟᱞᱟᱣ ᱮᱱᱟᱭ ᱥᱮ? ᱚ ᱫᱩᱥᱴᱩ, ᱪᱟᱞᱟᱜ ᱟᱢ ᱫᱚᱠᱟᱱ? ᱵᱟᱝ᱾ ᱛᱟᱦᱞᱮ ᱟᱢ ᱜᱮ ᱢᱟᱨᱟᱣ ᱜᱚᱫ ᱠᱟᱜ ᱢᱮ ᱫᱩ᱾ ᱪᱮᱫ? ᱱᱮ, ᱱᱮᱴ ᱯᱮᱠ᱾ 20 ᱴᱟᱠᱟ ᱞᱟᱜᱟᱜᱼᱟ ᱮᱠᱥᱴᱨᱟ᱾ ᱟᱪᱪᱷᱟ, 20 ᱴᱟᱠᱟ ᱵᱟᱝ ᱞᱟᱜᱟᱜᱼᱟ ᱱᱮ᱾ ᱮᱠᱥᱴᱨᱟ ᱞᱟᱜᱟᱜᱼᱟ᱾ ᱦᱮᱸ? 20 ᱴᱟᱠᱟ ᱮᱠᱥᱴᱨᱟ ᱞᱟᱜᱟᱜ ᱛᱤᱧᱟ᱾ ᱵᱟᱝ ᱜᱮ, ᱪᱮᱫᱟᱜ ᱤᱧ ᱪᱤᱱᱛᱟᱹ ᱠᱮᱜᱼᱟ ᱞᱟᱹᱭ ᱢᱮᱥᱮ? ᱟᱨᱮ ᱡᱟᱵᱚ ᱱᱟ, ᱫᱚᱠᱟᱱ ᱵᱚᱱᱫᱚ ᱜᱮ ᱛᱟᱭᱟ᱾ ᱦᱮᱸ? ᱵᱚᱱᱫᱚ ᱜᱮ ᱠᱟᱛᱷᱟ ᱜᱮ ᱛᱚᱧ ᱢᱮᱛᱟᱢ ᱠᱟᱱᱟ᱾ ᱵᱚᱱᱫᱚ ᱜᱮᱭᱟ? ᱟᱢ ᱟᱢᱟᱜ ᱢᱟᱨᱟᱣᱟ ᱢᱮᱱᱛᱮ ᱛᱚ᱾ ᱳᱭ ᱪᱮᱫᱟᱜ ᱞᱟᱹᱭ ᱢᱮᱥᱮ, ᱱᱤᱛᱚᱜ ᱧᱮᱞᱮᱫ ᱟᱹᱧ ᱛᱚ 90 ᱮᱠᱫᱚᱢ ᱦᱮᱡ ᱟᱠᱟᱱᱟ, ᱥᱩᱫᱷᱩ 10% ᱢᱮᱱᱟᱜᱼᱟ ᱟᱹᱱᱤᱡ ᱱᱟᱜ᱾ বল না, বন্ধ আছে দোকান। আমি এমনি তোকে বলছি। এই জন্য এইসব দেখে আগে করতে হয়, নেটের কাজ সবসময় দেখে করতে হয়। ᱟᱨᱮ ᱱᱮ, ᱵᱟᱹᱧ ᱠᱷᱮᱭᱟᱞ ᱟᱠᱟᱫᱼᱟ ᱩᱱᱟᱹᱜ ᱫᱚ᱾ ᱤᱧ ᱫᱚᱧ ᱢᱮᱱᱮᱫᱼᱟ, ᱟᱜᱮ ᱱᱤᱛᱚᱜ ᱫᱮᱠᱷᱮ ᱱᱤᱛᱮ ᱦᱚᱭ ᱱᱮᱴ ᱥᱚᱵ ᱴᱟᱭᱤᱢ ᱦᱚᱸ ᱵᱟᱝ ᱦᱩᱭ ᱠᱟᱱᱟ᱾ ᱮᱯ ᱵᱟᱝ ᱪᱮᱫ ᱛᱮ ᱣᱟᱴᱥᱮᱯ ᱫᱚ ᱪᱟᱹᱞᱩᱭ ᱜᱤᱭᱟᱹᱧ, ᱠᱤᱱᱛᱩ ᱠᱟᱛᱷᱟ ᱫᱚ ᱦᱩᱭᱩᱜ ᱠᱟᱱᱟ ᱡᱮ ᱣᱟᱴᱥᱮᱯ ᱨᱮᱫᱚ ᱥᱮ ᱛᱚ ᱱᱟᱢᱵᱟᱨ ᱜᱮᱛᱚ ᱞᱟᱜᱟᱜ ᱠᱟᱱᱟ ᱥᱮ ᱚᱸᱰᱮ ᱢᱟ, ᱟᱨ ᱱᱟᱢᱵᱟᱨ ᱢᱟ ᱯᱟᱵᱽᱞᱤᱠ ᱥᱟᱢᱟᱝ ᱨᱮ ᱮᱢ ᱫᱚ ᱵᱟᱝ ᱜᱟᱱᱚᱜᱼᱟ ᱥᱮ᱾ ᱚᱱᱟ ᱥᱚᱢᱚᱭ ᱦᱚᱸ ᱦᱤᱡᱩᱜᱼᱟ ᱱᱟᱜ ᱡᱮ ᱟᱯᱮ ᱠᱚ ᱥᱟᱞᱟᱜ ᱞᱟᱹᱜᱤᱫ ᱛᱮ ᱯᱷᱳᱱ ᱱᱟᱢᱵᱟᱨ ᱢᱤᱫᱴᱟᱝ ᱤᱧ ᱮᱢ ᱠᱟᱜᱼᱟ ᱱᱟᱜ᱾ ᱤᱢᱮᱞ, ᱟᱪᱪᱷᱟ᱾ ᱤᱢᱮᱞ ᱵᱤᱱ ᱞᱟᱹᱭᱮᱜᱼᱟ᱾ ᱤᱢᱮᱞ ᱦᱚᱸ ᱪᱮᱫ ᱞᱮᱠᱟ ᱛᱮᱞᱤᱧ ᱠᱩᱞᱟ? ᱱᱚᱣᱟ ᱦᱚᱸᱛᱚ ᱯᱟᱨᱥᱚᱱᱟᱞ ᱪᱤᱡᱽ ᱜᱮ ᱠᱟᱱᱟ᱾ ᱪᱮᱱᱮᱞ ᱛᱮ ᱱᱚᱣᱟ᱾ ᱪᱮᱬᱮ TV, ᱟᱹᱞᱤᱧᱟᱜ ᱪᱮᱱᱮᱞ ᱫᱚ ᱱᱚᱣᱟ᱾ ᱟᱪᱪᱷᱟ, ᱱᱚᱣᱟ ᱪᱮᱱᱮᱞᱟᱜ ᱧᱩᱛᱩᱢ ᱠᱟᱱ ᱛᱟᱹᱵᱤᱱᱟ, ᱛᱟᱦᱞᱮ ᱟᱹᱵᱤᱱ ᱚᱱᱟ ᱪᱮᱱᱮᱞ ᱛᱮᱜᱮ ᱟᱹᱵᱤᱱ ᱠᱚᱢᱮᱱᱴ ᱵᱤᱱ ᱵᱷᱤᱰᱤᱭᱳ ᱨᱮ᱾ ᱥᱟᱸᱜᱟᱛ ᱠᱚᱲᱟ, ᱚᱱᱟ ᱤᱢᱮᱞ ᱛᱮᱜᱮ ᱛᱟᱦᱞᱮ, ᱥᱚᱨᱤ, ᱚᱱᱟ ᱤᱢᱮᱞ ᱛᱤᱧ ᱞᱟᱹᱭᱮᱜᱼᱟ ᱡᱮ ᱚᱱᱟ ᱢᱟᱱᱮ ᱡᱟᱦᱟᱸ ᱟᱭᱰᱤ ᱛᱮ ᱢᱮᱱᱟᱜ ᱛᱟᱢᱟ ᱪᱮᱱᱮᱞ, ᱚᱱᱟ ᱟᱭᱰᱤ ᱛᱮᱜᱮ ᱵᱷᱤᱰᱤᱭᱳ ᱨᱮ᱾ ᱯᱟᱹᱨᱥᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱰᱤᱢ ᱞᱮᱴ ᱠᱮᱜᱼᱟ᱾ ᱱᱚᱣᱟ ᱵᱞᱚᱜ ᱨᱮᱫᱚ ᱛᱤᱥ ᱛᱤᱥ ᱵᱤᱱ ᱦᱤᱡᱩᱜ ᱠᱟᱱᱟ? ᱟᱪᱪᱷᱟ, ᱞᱟᱭᱤᱵᱷ ᱛᱤᱥ ᱛᱤᱥ ᱞᱤᱧ ᱦᱤᱡᱩᱜ ᱠᱟᱱᱟ? ᱟᱹᱞᱤᱧ ᱫᱚ ᱟᱯᱟᱛᱚᱛᱚ ᱮᱵᱷᱨᱤᱰᱮ ᱜᱮᱞᱤᱧ ᱦᱤᱡᱩᱜ ᱠᱟᱱᱟ᱾ ᱞᱚᱠᱥᱢᱚᱱ ᱠᱩᱢᱟᱨ ᱢᱩᱨᱢᱩ, ᱟᱹᱞᱤᱧ ᱮᱵᱷᱨᱤᱰᱮ ᱜᱮ ᱱᱤᱛᱚᱜ ᱫᱚ ᱞᱟᱭᱤᱵᱷ ᱨᱮᱞᱤᱧ ᱦᱤᱡᱩᱜ ᱠᱟᱱᱟ, 8ᱴᱟ ᱠᱷᱚᱡ 9ᱴᱟ᱾ ᱛᱮᱦᱮᱧ ᱠᱟᱨᱮᱱᱴ ᱵᱟᱝ ᱛᱟᱦᱮᱸ ᱞᱮᱱ ᱛᱮ ᱪᱮᱫ ᱞᱮᱠᱟᱛᱮ ᱠᱟᱨᱮᱱᱴ ᱦᱮᱡ ᱮᱱᱟ, ᱚᱱᱟ ᱠᱷᱟᱹᱛᱤᱨ ᱞᱟᱭᱤᱵᱷ ᱨᱮ ᱦᱮᱡ ᱦᱩᱭ ᱮᱱᱟ, ᱵᱟᱠᱷᱟᱱ ᱫᱚ ᱵᱟᱹᱞᱤᱧ ᱦᱮᱡ ᱠᱚᱜᱼᱟ᱾ ᱟᱨ ᱡᱩᱫᱤ ᱡᱟᱹᱥᱛᱤ ᱡᱩᱫᱤ ᱫᱟᱜ ᱠᱮᱭᱟᱭ ᱵᱟ ᱦᱩᱰᱩᱨ ᱠᱮᱭᱟᱭ, ᱛᱟᱦᱚᱞᱮ ᱠᱷᱟᱱ ᱫᱚ ᱞᱟᱭᱤᱵᱷ ᱮᱠᱟᱞ ᱜᱮ ᱵᱟᱹᱞᱤᱧ ᱦᱮᱡ ᱠᱚᱜᱼᱟ᱾ 8ᱴᱟ ᱠᱷᱚᱡ 9ᱴᱟ ᱯᱚᱨᱡᱚᱱᱛᱚ ᱟᱹᱞᱤᱧ ᱫᱚ ᱮᱵᱷᱨᱤᱰᱮ ᱦᱤᱡᱩᱜ ᱜᱮᱭᱟᱞᱤᱧ᱾ ᱦᱳᱭ, ᱦᱳᱭ, ᱱᱤᱛᱚᱜ 8ᱴᱟ ᱠᱷᱚᱡ 9ᱴᱟ ᱯᱟᱠᱠᱟ, ᱢᱟᱱᱮ 1 ᱜᱷᱚᱱᱴᱟ ᱞᱤᱧ ᱛᱟᱦᱮᱱ ᱜᱮᱭᱟ᱾ ᱯᱟᱹᱨᱥᱤ, ᱪᱮᱫ ᱞᱮᱠᱟ ᱢᱮᱱᱟᱢᱟ? ᱟᱯᱮ ᱥᱮᱱ ᱫᱚ ᱫᱟᱜᱮᱜᱼᱟᱭ ᱥᱮ ᱪᱮᱫ ᱵᱟᱝ ᱜᱮ? ᱥᱮᱨᱢᱟ ᱡᱟᱹᱲᱤ ᱠᱷᱟᱹᱛᱤᱨ ᱞᱮᱴ ᱦᱩᱭᱱᱟ᱾ ᱟᱞᱮ ᱱᱚᱛᱮ ᱦᱚᱸ ᱫᱟᱜ ᱫᱚ ᱵᱟᱭ ᱫᱟᱜ ᱟᱠᱟᱜᱼᱟᱭ, ᱟᱫᱚ ᱥᱩᱫᱷᱩ ᱪᱮᱫ ᱠᱚ ᱞᱟᱹᱭᱟ, ᱨᱤᱢᱤᱞ ᱠᱚ ᱦᱟᱰᱦᱩᱰ ᱠᱮᱜᱼᱟᱭ, ᱪᱟᱞᱟᱣᱮᱱᱟ᱾ ᱟᱫᱚ ᱫᱟᱜ ᱠᱚᱫᱚ ᱵᱟᱭ ᱫᱟᱜ ᱟᱠᱟᱜᱼᱟᱭ᱾ ᱚᱠᱟ ᱥᱮᱱ ᱪᱚᱭ ᱫᱟᱜ ᱟᱠᱟᱜᱼᱟᱭ, ᱵᱟᱠᱷᱟᱱ ᱫᱚ ᱦᱟᱣᱟ ᱴᱟᱜ ᱠᱟᱹᱴᱤᱡ ᱴᱷᱟᱱᱰᱟ ᱜᱮ ᱦᱤᱡᱩᱜ ᱠᱟᱱᱟ ᱥᱮ᱾ ᱟᱯᱮ ᱥᱮᱱ ᱫᱚ ᱫᱟᱜ ᱠᱮᱜᱼᱟᱭ ᱛᱟᱦᱚᱞᱮ ᱵᱟᱝ? ᱞᱟᱭᱤᱵᱷ ᱱᱟᱜ ᱟᱨ ᱛᱤᱱᱟᱹᱜ ᱜᱷᱟᱹᱲᱤᱡ ᱤᱧ ᱠᱚᱨᱟᱣ ᱫᱟᱲᱮᱭᱟᱜ ᱛᱟᱵᱚᱣᱟ ᱠᱤ ᱡᱟᱹᱱᱤ ᱱᱟᱜ, ᱦᱟᱯᱮ ᱥᱮ᱾ ᱴᱟᱭᱤᱢ ᱦᱚᱸ᱾ ᱫᱚᱢᱮ ᱵᱷᱟᱜᱮ ᱵᱩᱡᱷᱟᱹᱜ ᱠᱟᱱ ᱛᱟᱦᱮᱸᱫ᱾ এটা ভালোটা দিয়েছি, মাথায় খাচ্ছিল। খেলবা না, না খেলে দাও। ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱞᱟᱹᱭ ᱛᱟᱵᱚᱱ ᱯᱮ ᱟᱹᱵᱤᱱᱟᱜ ᱧᱩᱛᱩᱢ ᱵᱟᱰᱟᱭ᱾ ᱤᱧ ᱫᱚ ᱩᱛᱩᱣᱟᱜ ᱵᱷᱟᱡᱟ ᱫᱚᱧ ᱡᱚᱢ ᱜᱮᱭᱟ᱾ ᱟᱹᱞᱤᱧᱟᱜ ᱧᱩᱛᱩᱢ ᱫᱚ ᱡᱷᱚᱛᱚ, ᱢᱟᱱᱮ, ᱤᱭᱟᱹ ᱨᱮᱞᱤᱧ ᱮᱢ ᱟᱠᱟᱜᱼᱟ᱾ ᱜᱟᱯᱟ ᱛᱟᱨᱟᱥᱤᱧ ᱜᱮ᱾ ᱧᱩᱛᱩᱢ ᱦᱚᱸ ᱵᱟᱹᱞᱤᱧ ᱞᱟᱹᱭ ᱠᱟᱜᱼᱟ, ᱠᱤᱪᱷᱩ ᱯᱟᱨᱥᱚᱱᱟᱞ ᱪᱤᱡᱽ ᱢᱮᱱᱟᱜᱼᱟ ᱡᱮᱴᱟ ᱟᱯᱮ ᱠᱚ ᱥᱟᱞᱟᱜ ᱵᱟᱹᱞᱤᱧ ᱥᱮᱭᱟᱨ ᱟᱠᱟᱜᱼᱟ, ᱛᱚ ᱚᱱᱟ ᱫᱚ ᱱᱤᱛ ᱦᱚᱸ ᱵᱟᱹᱞᱤᱧ ᱥᱮᱭᱟᱨ ᱟᱠᱟᱜᱼᱟ᱾ ᱟᱹᱰᱤ ᱜᱟᱱ ᱦᱚᱲ ᱜᱮᱠᱚ ᱠᱩᱞᱤ ᱠᱟᱫᱤᱧᱟ ᱱᱤᱭᱟᱹ ᱠᱟᱛᱷᱟ ᱫᱚ, ᱥᱚᱢᱚᱭ ᱵᱟᱝ ᱦᱮᱡ ᱟᱠᱟᱱᱟ ᱚᱱᱠᱟᱱ ᱥᱚᱢᱚᱭ, ᱚᱱᱟ ᱠᱷᱟᱹᱛᱤᱨ ᱵᱟᱹᱞᱤᱧ ᱞᱟᱹᱭ ᱦᱟᱛᱟᱲᱮᱜᱼᱟ᱾ ᱥᱚᱢᱚᱭ ᱦᱮᱡ ᱞᱮᱱᱠᱷᱟᱱ ᱚᱵᱚᱥᱥᱳᱭ ᱟᱯᱮ ᱠᱚ ᱥᱟᱞᱟᱜ ᱱᱤᱭᱟᱹ ᱠᱚ ᱡᱤᱱᱤᱥ ᱦᱚᱸ ᱥᱮᱭᱟᱨ ᱦᱩᱭᱩᱜᱼᱟ᱾ ᱟᱨ ᱠᱷᱩᱵ ᱜᱮ ᱡᱩᱫᱤ ᱵᱟᱲᱟᱭ ᱥᱟᱱᱟᱭᱮᱫ ᱵᱤᱱᱟ, ᱛᱟᱦᱚᱞᱮ ᱠᱷᱟᱱ ᱫᱚ ᱱᱚᱣᱟ ᱤᱭᱩᱴᱤᱭᱩᱵ ᱪᱮᱱᱮᱞ ᱨᱮ ᱟᱹᱞᱤᱧᱟᱜ ᱯᱷᱮᱥᱵᱩᱠ ᱞᱤᱝᱠ ᱞᱤᱧ ᱮᱢ ᱟᱠᱟᱫᱼᱟ᱾ ᱟᱹᱵᱤᱱ ᱳᱯᱮᱱ ᱵᱤᱱ ᱯᱷᱮᱥᱵᱩᱠ ᱞᱤᱝᱠ, ᱯᱷᱮᱥᱵᱩᱠ ᱳᱯᱮᱱ ᱵᱤᱱ ᱟᱨᱠᱤ ᱮᱯ᱾ ᱟᱹᱞᱤᱧ ᱦᱚᱸ ᱵᱟᱹᱞᱤᱧ ᱪᱟᱹᱞᱩᱭ ᱛᱟᱦᱮᱸᱫ ᱯᱷᱮᱥᱵᱩᱠ ᱫᱚ, ᱮᱠᱪᱩᱭᱮᱞᱤ ᱱᱚᱣᱟ ᱤᱭᱩᱴᱤᱭᱩᱵ ᱠᱷᱟᱹᱛᱤᱨ ᱜᱮ ᱯᱷᱮᱥᱵᱩᱠ ᱫᱚᱞᱤᱧ ᱳᱯᱮᱱ ᱟᱠᱟᱫᱼᱟ᱾ ᱪᱷᱳᱴᱳᱠ ᱨᱮ ᱫᱚ ᱠᱚᱴᱚᱠ, ᱟᱪᱪᱷᱟ, ᱠᱚᱴᱚᱠ ᱨᱮ ᱫᱚ ᱫᱚᱢᱮ ᱫᱟᱜ ᱠᱮᱫᱟᱭ᱾ ᱟᱪᱪᱷᱟ᱾ ᱦᱳᱭ, ᱚᱠᱟ ᱥᱮᱱ ᱚᱠᱟ ᱥᱮᱱ ᱪᱚᱭ ᱫᱟᱜᱮᱜᱼᱟᱭ, ᱢᱤᱫᱴᱮᱱ ᱡᱟᱭᱜᱟ ᱢᱮᱱᱟᱜ ᱟᱹᱱᱤᱡ ᱫᱚᱢᱮ ᱜᱮ ᱡᱮ ᱫᱟᱜᱮᱜᱼᱟᱭ ᱢᱮᱱᱛᱮ᱾ ᱵᱞᱮᱠ ᱴᱮᱯ ᱛᱮ ᱟᱫᱚ ᱵᱷᱮᱜᱟᱨ ᱠᱮᱜᱼᱟ᱾ ᱵᱷᱮᱜᱟᱨ ᱠᱟᱛᱮ ᱛᱟᱨᱯᱚᱨᱮ ᱢᱤᱫᱴᱷᱮᱱ᱾ ᱟᱞᱮ ᱱᱚᱛᱮ ᱦᱚᱸ ᱚᱱᱠᱟ ᱜᱮ᱾ ᱢᱩᱨᱢᱩ ᱮᱥ ᱵᱞᱚᱜ᱾ ᱪᱮᱱᱮᱞ ᱨᱮᱱᱟᱜ ᱧᱩᱛᱩᱢ ᱫᱚ ᱠᱟᱱ ᱛᱟᱹᱞᱤᱧᱟ ᱢᱩᱨᱢᱩ ᱮᱥ ᱵᱞᱚᱜ᱾ ᱚᱠᱟᱨᱮ ᱠᱟᱹᱢᱤ ᱵᱟᱝ ᱦᱩᱭᱩᱜ ᱠᱟᱱᱟ? ᱠᱟᱹᱢᱤ ᱦᱩᱭᱩᱜ ᱠᱟᱱᱟ, ᱵᱟᱝ ᱜᱩᱴᱟᱹᱢ ᱞᱟᱹᱭᱮᱜᱼᱟ᱾ ᱛᱤᱱᱟᱹᱜ ᱟᱨᱤᱧ ᱜᱩᱴᱟᱹᱣᱟᱹᱧ, ᱟᱨᱤᱧ ᱤᱭᱟᱹ, ᱢᱤᱫᱴᱮᱱ ᱜᱟᱱ ᱦᱚᱲ ᱫᱚ ᱡᱟᱦᱟᱸᱭ ᱯᱮ ᱜᱚᱲᱚᱣᱟᱹᱧ ᱠᱟᱱᱟ, ᱤᱧ ᱮᱠᱞᱟ ᱛᱤᱧ ᱤᱭᱟᱹᱭᱟᱹᱧ᱾ ᱚᱠᱚᱭ ᱫᱚ ᱜᱚᱲᱚ ᱟᱢᱟ? ᱚᱠᱚᱭ ᱫᱚ? ᱦᱳᱭ, ᱦᱳᱭ᱾ ᱦᱳᱭ, ᱢᱩᱨᱢᱩ ᱮᱥ ᱵᱞᱚᱜ, ᱵᱷᱤ, ᱵᱷᱤ, ᱵᱷᱤ᱾ ᱵᱤ ᱫᱚ ᱵᱟᱝᱟ, ᱵᱷᱤ, ᱵᱷᱤ ᱞᱤᱧ ᱚᱞ ᱜᱮᱭᱟ᱾ ᱟᱨ ᱮᱥ ᱫᱚ ᱵᱟᱝ ᱦᱩᱭᱩᱜᱼᱟ᱾ ᱟᱨ ᱡᱤᱛᱮᱱ ᱠᱤᱥᱠᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱜ ᱵᱤᱱᱟ? ᱥᱤᱧ ᱢᱮ᱾ ᱥᱤᱧ ᱠᱟᱜ ᱢᱮ, ᱜᱮᱥ ᱦᱟᱱᱮ ᱤᱨᱤᱡᱚᱜᱼᱟ᱾ ᱥᱚᱨᱤ᱾ ᱵᱷᱤ, ᱵᱷᱤ, ᱟᱨᱚ ᱵᱤ ᱜᱮᱵᱤᱱ ᱚᱞ ᱟᱠᱟᱫᱼᱟ᱾ ᱟᱹᱞᱤᱧ ᱫᱚ ᱵᱷᱤ ᱞᱤᱧ ᱚᱞ ᱜᱮᱭᱟ᱾ ᱵᱷᱤ, ᱮᱥ ᱴᱟᱜ ᱫᱚ ᱜᱮᱫᱚᱜᱼᱟ᱾ ᱟᱨ ᱠᱷᱩᱵ ᱮᱠᱴᱟ ᱢᱚᱡᱽ ᱨᱮᱫᱚ ᱵᱟᱹᱪᱩᱜ ᱤᱧᱟ, ᱡᱤᱛᱮᱱ ᱠᱤᱥᱠᱩ᱾ ᱠᱟᱹᱴᱤᱡ ᱥᱚᱨᱤᱨᱴᱟᱜ ᱠᱟᱹᱴᱤᱡ ᱚᱥᱩᱥᱛᱤ ᱵᱳᱫᱷ ᱜᱮᱞᱤᱧ ᱵᱩᱡᱷᱟᱹᱣᱮᱫᱼᱟ᱾ ᱛᱤᱱᱟᱹᱜ ᱵᱟᱡᱟᱜ ᱠᱟᱱᱟ ᱭᱟ? ᱮᱥ ᱫᱚ, ᱞᱟᱥᱴ ᱨᱮᱱᱟᱜ ᱡᱟᱦᱟᱸ ᱮᱥ ᱢᱮᱱᱟᱜᱼᱟ ᱟᱹᱱᱤᱡ, ᱚᱱᱟ ᱮᱥ ᱫᱚ ᱵᱟᱹᱞᱤᱧ ᱚᱞ ᱜᱮᱭᱟ ᱟᱹᱞᱤᱧ ᱫᱚ᱾ ᱟᱪᱪᱷᱟ, ᱦᱳᱭ, ᱱᱟᱯᱟᱭ ᱜᱮ ᱢᱮᱱᱟᱜᱼᱟ᱾ ᱵᱟᱝᱟ, ᱯᱟᱹᱨᱥᱤ ᱠᱷᱩᱵ ᱮᱠᱴᱟ ᱱᱟᱯᱟᱭ ᱫᱚ ᱵᱟᱝ ᱜᱮ, ᱨᱚᱲ ᱛᱮ ᱵᱟᱯᱮ ᱵᱩᱡᱷᱟᱹᱣᱤᱧ ᱠᱟᱱᱟ ᱠᱟᱹᱴᱤᱡ ᱪᱩᱞᱩᱝ ᱨᱮᱦᱚᱸ, ᱡᱮ ᱜᱚᱞᱟ ᱨᱮᱱᱟᱜ ᱵᱷᱚᱭᱮᱥ ᱴᱟᱜ ᱠᱟᱹᱴᱤᱡ ᱪᱮᱧᱡᱽ ᱠᱟᱱᱟ᱾ ᱟᱨ ᱟᱹᱞᱤᱧᱟᱜ ᱱᱚᱣᱟ, ᱧᱮᱞ ᱟᱠᱟᱫ ᱵᱤᱱ, ᱞᱟᱭᱤᱵᱷ ᱨᱮ ᱡᱩᱫᱤ ᱵᱤᱱ ᱦᱮᱡ ᱟᱠᱟᱱᱟ, ᱛᱟᱦᱞᱮ ᱚᱸᱰᱮ ᱢᱟ ᱟᱹᱞᱤᱧᱟᱜ ᱯᱤᱠᱪᱟᱨ ᱜᱮ ᱢᱮᱱᱟᱜᱼᱟ ᱟᱹᱱᱤᱡ ᱰᱤᱯᱤ ᱨᱮᱢᱟ᱾ ᱥᱨᱟᱵᱚᱱᱛᱤ ᱢᱩᱨᱢᱩ᱾ ᱥᱨᱟᱵᱚᱱᱛᱤ ᱢᱩᱨᱢᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱥᱨᱟᱵᱚᱱᱛᱤ ᱢᱩᱨᱢᱩ ᱪᱳᱣᱫᱷᱚᱨᱤ, ᱱᱚᱣᱟ ᱵᱤᱱ ᱚᱞ ᱟᱠᱟᱱ ᱫᱚ ᱵᱟᱹᱧ ᱵᱩᱡᱷᱟᱹᱣ ᱞᱮᱜᱼᱟ, ᱠᱟᱹᱴᱤᱡ ᱰᱤᱯᱷᱤᱠᱟᱞᱴ ᱧᱩᱛᱩᱢ ᱴᱟᱜ ᱤᱧ ᱟᱸᱡᱚᱢ ᱠᱮᱜᱼᱟ᱾ ᱳᱠᱮ, ᱞᱚᱠᱥᱢᱚᱱ ᱠᱩᱢᱟᱨ ᱢᱩᱨᱢᱩ, ᱦᱤᱡᱩᱜ ᱛᱟᱵᱚᱱ ᱵᱤᱱ ᱱᱟᱜ ᱟᱨᱚ ᱜᱟᱯᱟ᱾ ᱮᱵᱷᱨᱤᱰᱮ ᱱᱤᱭᱟᱹ ᱠᱚ ᱫᱤᱱ ᱫᱚ ᱟᱹᱞᱤᱧ ᱞᱟᱭᱤᱵᱷ ᱨᱮ ᱢᱮᱱᱟᱜ ᱞᱤᱧᱟ᱾ ᱞᱟᱹᱭᱟ ᱠᱚ ᱥᱮ, ᱡᱚᱛᱚ ᱫᱤᱱ ᱡᱟᱦᱟᱸ ᱡᱤᱱᱤᱥ ᱨᱮᱜᱮ ᱨᱮᱸᱜᱮᱡ ᱡᱩᱫᱤ ᱛᱟᱦᱮᱱᱟ, ᱠᱟᱹᱢᱤ ᱢᱟ ᱠᱚᱨᱟᱣ ᱜᱮ ᱦᱩᱭᱩᱜᱼᱟ᱾ ᱟᱪᱪᱷᱟ, ᱢᱮᱫᱽᱱᱤᱯᱩᱨ ᱠᱷᱚᱡ᱾ ᱢᱟᱱᱮ ᱟᱹᱵᱤᱱᱟᱜ ᱥᱨᱟᱵᱚᱱᱛᱤ ᱢᱩᱨᱢᱩ ᱪᱳᱣᱫᱷᱩᱨᱤ, ᱱᱤᱭᱟᱹ ᱨᱮᱱᱟᱜ ᱢᱚᱛᱞᱚᱵ ᱵᱟᱹᱧ ᱵᱩᱡᱷᱟᱹᱣ ᱞᱮᱜᱼᱟ᱾ ᱢᱩᱨᱢᱩ ᱫᱚ ᱟᱹᱵᱤᱱᱟᱜ ᱴᱟᱭᱴᱮᱞ ᱠᱟᱱᱟ, ᱪᱳᱣᱫᱷᱩᱨᱤ ᱥᱟᱶᱛᱮ ᱪᱳᱣᱫᱷᱩᱨᱤ ᱢᱮᱱᱟᱜ ᱫᱚ᱾ ᱡᱤᱛᱮᱱ ᱠᱤᱥᱠᱩ᱾ ᱟᱪᱪᱷᱟ, ᱵᱟᱝ ᱜᱮ, ᱫᱟᱠᱟ ᱠᱚᱫᱚ ᱱᱤᱛ ᱦᱚᱸ ᱟᱹᱣᱨᱤ ᱡᱚᱢ ᱦᱩᱭᱩᱜᱼᱟ, ᱩᱛᱩ ᱜᱮ ᱟᱹᱣᱨᱤ ᱦᱩᱭᱩᱜᱼᱟ, ᱢᱟᱱᱮ ᱩᱛᱩ ᱜᱮ ᱱᱤᱛ ᱦᱚᱸ ᱟᱹᱣᱨᱤ ᱦᱩᱭᱩᱜᱼᱟ᱾ ᱟᱵᱤᱥᱮᱱ ᱢᱟᱨᱟᱱᱰᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱᱮᱢ ᱞᱟᱹᱭᱮᱜᱼᱟ ᱟᱢ ᱫᱚ? ᱚᱠᱚᱭ ᱮᱢ ᱜᱩᱰ ᱱᱟᱭᱤᱴ᱾ ᱴᱷᱤᱠ ᱜᱮᱭᱟ, ᱦᱤᱡᱩᱜ ᱛᱟᱵᱚᱱ ᱵᱤᱱ ᱱᱟ ᱟᱵᱟᱨ ᱜᱟᱯᱟ ᱞᱟᱭᱤᱵᱷ ᱨᱮ᱾ ᱟᱪᱪᱷᱟ, ᱛᱮᱦᱮᱧ ᱫᱚ ᱦᱟᱹᱠᱩ ᱞᱮ ᱩᱛᱩ ᱠᱮᱫ ᱠᱚᱣᱟ, ᱦᱟᱹᱠᱩ ᱞᱮ ᱩᱛᱩᱭᱮᱫ ᱠᱚᱣᱟ, ᱦᱟᱹᱠᱩ᱾ ᱟᱞᱮᱭᱟᱜ ᱪᱷᱳᱴᱳ ᱠᱷᱟᱴᱳ ᱢᱤᱫᱴᱟᱝ ᱜᱟᱹᱰᱭᱟᱹ ᱢᱮᱱᱟᱜᱼᱟ ᱟᱹᱱᱤᱡ, ᱛᱚ ᱚᱱᱟ ᱜᱟᱹᱰᱭᱟᱹ ᱨᱮ ᱟᱞᱮ ᱦᱟᱹᱠᱩ ᱞᱮ ᱟᱲᱟᱜ ᱞᱮᱫ ᱠᱚᱣᱟᱞᱮ, ᱟᱫᱚ ᱚᱸᱰᱮ ᱜᱮ᱾ ᱟᱪᱪᱷᱟ᱾ ᱟᱪᱪᱷᱟ, ᱡᱷᱟᱲᱠᱷᱚᱸᱰ ᱠᱷᱚᱱ, ᱟᱹᱰᱤ ᱱᱟᱯᱟᱭ ᱠᱟᱛᱷᱟ᱾ ᱟᱨ ᱪᱮᱫ ᱮᱢ ᱪᱤᱠᱟᱹᱭ ᱜᱮᱭᱟ? ᱟᱵᱤᱥᱮᱱ ᱢᱟᱨᱟᱱᱰᱤ᱾ ᱠᱷᱩᱵ ᱮᱠᱴᱟ ᱱᱟᱯᱟᱭ ᱫᱚ ᱵᱟᱝ ᱜᱮ᱾ ᱪᱳᱣᱫᱷᱩᱨᱤ ᱦᱟᱥᱵᱮᱱᱰ ᱟᱨ ᱪᱳᱣᱫᱷᱩᱨᱤ ᱦᱟᱥᱵᱮᱱᱰ ᱥᱟᱨᱱᱮᱢ᱾ ᱟᱪᱪᱷᱟ, ᱥᱟᱨᱱᱮᱢ ᱠᱟᱱ ᱛᱟᱭᱟ᱾ ᱟᱪᱪᱷᱟ, ᱟᱪᱪᱷᱟ᱾ ᱟᱨ ᱢᱤᱫ ᱵᱟᱨ ᱠᱟᱛᱷᱟ ᱨᱚᱯᱚᱲ ᱟᱛᱷᱟᱨᱚᱜ ᱵᱤᱱ᱾ ᱟᱹᱵᱤᱱ ᱢᱮᱫᱽᱱᱤᱯᱩᱨ ᱠᱷᱚᱱ ᱵᱤᱱ ᱞᱟᱹᱭᱮᱜᱼᱟ, ᱱᱟᱯᱟᱭ ᱵᱩᱡᱷᱟᱹᱜ ᱠᱟᱱᱟ᱾ ᱟᱹᱰᱤ ᱞᱚᱜᱚᱱ ᱜᱩᱰ ᱱᱟᱭᱤᱴ ᱵᱤᱱ ᱞᱟᱹᱭᱮᱜᱼᱟ, ᱥᱨᱟᱵᱚᱱᱛᱤ ᱢᱩᱨᱢᱩ ᱪᱳᱣᱫᱷᱩᱨᱤ᱾ ᱟᱹᱵᱤᱱ ᱥᱮᱱ ᱮ ᱦᱚᱭ ᱫᱟᱜᱮᱜᱼᱟᱭ ᱥᱮ ᱵᱟᱝ ᱜᱮ? ᱟᱨ ᱟᱪᱪᱷᱟ, ᱛᱳᱢᱟᱫᱮᱨ ᱪᱮᱱᱮᱞ᱾ ᱴᱷᱤᱠ ᱜᱮᱭᱟ, ᱠᱳᱱᱳ ᱚᱥᱩᱵᱤᱫᱷᱟ ᱵᱟᱝ ᱠᱟᱱᱟ᱾ ᱱᱚᱣᱟ ᱫᱚ ᱥᱨᱟᱵᱚᱱᱛᱤ ᱢᱩᱨᱢᱩ᱾ ᱠᱳᱱᱳ ᱚᱥᱩᱵᱤᱫᱷᱟ ᱵᱟᱝ ᱠᱟᱱᱟ ᱡᱮ ᱟᱹᱞᱤᱧᱟᱜ ᱪᱮᱱᱮᱞ ᱨᱮ ᱱᱟᱣᱟ ᱵᱤᱱ ᱦᱮᱡ ᱟᱠᱟᱱᱟ᱾ ᱛᱚ ᱯᱩᱭᱞᱩ ᱜᱮᱛᱚ, ᱯᱩᱭᱞᱩ ᱠᱤ ᱦᱚᱲ ᱠᱤ ᱚᱠᱚᱭ ᱦᱚᱸ ᱵᱟᱠᱚ ᱪᱤᱱᱦᱟᱹᱭᱟ ᱡᱮ ᱚᱠᱚᱭ ᱠᱟᱹᱱᱟᱹᱧ ᱢᱮᱱᱛᱮ ᱵᱟ ᱟᱢ ᱚᱠᱚᱭ ᱠᱟᱱᱟᱢ ᱢᱮᱱᱛᱮ᱾ ᱛᱚ ᱟᱹᱵᱤᱱ ᱟᱹᱞᱤᱧᱟᱜ ᱪᱮᱱᱮᱞ ᱨᱮᱵᱤᱱ ᱦᱮᱡ ᱮᱱᱟ, ᱞᱟᱭᱤᱵᱷ ᱨᱮᱵᱤᱱ ᱦᱮᱡ ᱮᱱᱟ, ᱱᱚᱣᱟ ᱜᱮ ᱟᱹᱰᱤ ᱱᱟᱯᱟᱭ ᱠᱟᱛᱷᱟ ᱠᱟᱱᱟ᱾ ᱟᱨ ᱱᱚᱝᱠᱟ ᱜᱮ ᱦᱤᱡᱩᱜ ᱵᱤᱱ ᱱᱟᱜ ᱞᱟᱭᱤᱵᱷ ᱨᱮ᱾ ᱟᱹᱞᱤᱧ ᱫᱚ ᱮᱵᱷᱨᱤᱰᱮ 8ᱴᱟ ᱠᱷᱚᱱ 9ᱴᱟ ᱞᱤᱧ ᱦᱤᱡᱩᱜ ᱜᱮᱭᱟ ᱞᱟᱭᱤᱵᱷ ᱨᱮ᱾ ᱦᱮᱸ, ᱦᱩᱭᱩᱜ ᱠᱟᱱᱟ᱾ ᱦᱮᱸ᱾ ᱟᱪᱪᱷᱟ, ᱛᱟᱦᱞᱮ ᱟᱹᱵᱤᱱ ᱥᱮᱱ ᱫᱚ ᱫᱟᱜᱮᱜᱼᱟᱭ? ᱟᱹᱞᱤᱧ ᱥᱮᱱ ᱫᱚ ᱫᱟᱜ ᱫᱚ ᱵᱟᱭ ᱫᱟᱜᱮᱜᱼᱟᱭ, ᱥᱩᱫᱷᱩ ᱦᱩᱰᱩᱨ ᱠᱮᱫ ᱛᱮ ᱢᱤᱫ ᱵᱟᱨᱮ ᱴᱤᱯ ᱴᱟᱯᱮ ᱡᱚᱨᱚ ᱠᱮᱫ ᱛᱮ ᱪᱟᱞᱟᱣᱮᱱᱟᱭ᱾ ᱚᱠᱟ ᱥᱮᱱ ᱪᱚᱭ ᱫᱟᱜ ᱟᱠᱟᱜᱼᱟᱭ᱾ ᱟᱞᱮ ᱱᱚᱛᱮ ᱫᱚ ᱴᱷᱟᱱᱰᱟ ᱜᱮ ᱵᱩᱡᱷᱟᱹᱜ ᱠᱟᱱᱟ᱾ ᱟᱯᱮ ᱥᱮᱫ ᱫᱚ ᱫᱟᱜ, ᱵᱟᱝᱜᱮ, ᱫᱟᱜ ᱠᱚᱫᱚ ᱵᱟᱭ ᱫᱟᱜᱮᱜᱼᱟᱭ᱾ ᱫᱟᱜ ᱠᱚᱫᱚ ᱵᱟᱭ ᱫᱟᱜᱮᱜᱼᱟᱭ, ᱥᱩᱫᱷᱩ ᱦᱚᱭᱮᱜᱼᱟᱭ᱾ ᱟᱨ ᱱᱟᱥᱮ ᱱᱟᱥᱮ ᱠᱟᱹᱴᱤᱡ ᱮ ᱦᱩᱰᱩᱨ ᱧᱚᱜᱮᱜᱼᱟᱭ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱞᱟᱹᱭ ᱛᱟᱵᱚ ᱯᱮ, ᱦᱳᱭ ᱥᱮ᱾ ᱟᱪᱪᱷᱟ, ᱢᱚᱱᱤᱥ ᱡᱩᱫᱤ ᱢᱮᱛᱟᱭ ᱠᱷᱟᱱ ᱫᱚ ᱵᱟᱭ ᱠᱚᱨᱟᱣ ᱜᱚᱫ ᱠᱟᱜᱼᱟᱭ? ᱛᱩষᱟᱨ ᱦᱮᱢᱵᱨᱚᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱟᱨ ᱛᱩষᱟᱨ ᱦᱮᱢᱵᱨᱚᱢ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱵᱟᱯᱚᱱ ᱦᱟᱸᱥᱫᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱢᱟ? ᱟᱹᱰᱤ ᱜᱚᱨᱚᱢ ᱯᱟᱲᱟᱣ ᱞᱮᱱᱟ, ᱱᱤᱛᱚᱜ ᱠᱟᱹᱴᱤᱡ ᱵᱷᱟᱹᱜᱤ ᱵᱩᱡᱷᱟᱹᱜ ᱠᱟᱱᱟ᱾ ᱦᱳᱭ, ᱜᱚᱨᱚᱢ ᱫᱚ ᱚᱵᱚᱥᱥᱳᱭ ᱜᱮ, ᱳᱭᱮᱫᱟᱨ ᱴᱟ ᱢᱟᱱᱮ ᱦᱚᱞᱟ ᱯᱚᱨᱡᱚᱱᱛᱚ ᱨᱮᱦᱚᱸ ᱠᱟᱹᱴᱤᱡ, ᱢᱟᱱᱮ ᱦᱚᱞᱟ ᱠᱷᱚᱱ ᱜᱮ ᱟᱹᱞᱤᱧᱟᱜ ᱥᱚᱨᱤᱨ ᱴᱟᱜ ᱦᱚᱸ ᱠᱟᱹᱴᱤᱡ ᱚᱥᱩᱥᱛᱷᱚ ᱨᱮᱜᱮ ᱢᱮᱱᱟᱜ ᱞᱤᱧᱟ᱾ ᱦᱚᱞᱟ ᱠᱷᱚᱡ ᱜᱮ ᱡᱟᱹᱥᱛᱤ ᱫᱚ ᱜᱚᱨᱚᱢ ᱢᱟᱱᱮ ᱠᱟᱹᱴᱤᱡ ᱛᱟᱦᱮᱸ ᱞᱮᱱᱟ᱾ ᱛᱮᱦᱮᱧ ᱠᱷᱚᱱ ᱫᱚ ᱟᱫᱚ ᱳᱭᱮᱫᱟᱨ ᱠᱟᱹᱴᱤᱡ ᱴᱷᱟᱱᱰᱟᱭᱮᱜᱼᱟᱭ, ᱛᱮᱦᱮᱧ ᱠᱷᱚᱱ ᱫᱚ ᱦᱚᱭᱮᱜᱼᱟᱭ ᱠᱟᱹᱡ᱾ ᱟᱨ ᱡᱚᱛᱚ ᱦᱚᱲ ᱜᱮᱠᱚ ᱞᱟᱹᱭᱮᱜᱼᱟ ᱡᱮ ᱛᱮᱦᱮᱧ ᱫᱚ ᱱᱟᱜ ᱮ ᱫᱟᱜ ᱧᱚᱜᱟᱭ, ᱠᱤᱱᱛᱩ ᱟᱞᱮ ᱥᱮᱱ ᱢᱟ ᱵᱟᱭ ᱫᱟᱜ ᱞᱮᱜᱼᱟᱭ᱾ ᱟᱨ ᱯᱟᱹᱨᱥᱤ, ᱴᱷᱤᱠ ᱜᱮᱭᱟ, ᱜᱩᱰ ᱱᱟᱭᱤᱴ᱾ ᱟᱨᱚ ᱦᱤᱡᱩᱜ ᱢᱮ ᱱᱟᱜ ᱞᱟᱭᱤᱵᱷ ᱨᱮ, ᱡᱚᱛᱚ ᱴᱩᱠ ᱴᱟᱭᱤᱢ ᱮᱢ ᱧᱟᱢᱟ᱾ ᱟᱪᱪᱷᱟ, ᱱᱚᱛᱮ ᱫᱚ ᱫᱟᱜ, ᱟᱪᱪᱷᱟ, ᱟᱯᱮ ᱥᱮᱱ ᱫᱚ ᱫᱟᱜ ᱠᱮᱜᱼᱟᱭ ᱡᱤᱛᱮᱱ ᱠᱤᱥᱠᱩ? ᱟᱞᱮ ᱥᱮᱱ ᱫᱚ ᱵᱟᱝ ᱜᱮ᱾ ᱟᱞᱮ ᱢᱟ ᱫᱟᱜ ᱜᱮᱞᱮ ᱠᱷᱚᱡᱽ ᱠᱟᱱᱟ, ᱡᱷᱚᱛᱚ ᱠᱤᱪᱷᱩ ᱜᱮ, ᱫᱟᱨᱮ ᱠᱚᱦᱚᱸ ᱨᱚᱦᱚᱲ ᱪᱟᱵᱟᱜ ᱠᱟᱱᱟ, ᱡᱷᱚᱛᱚ ᱠᱤᱪᱷᱩ ᱜᱮ, ᱫᱟᱨᱮ ᱥᱟᱠᱟᱢ ᱠᱚᱦᱚᱸ ᱡᱟᱦᱟᱸ ᱜᱮ ᱥᱤᱛᱩᱝ ᱛᱮ ᱯᱩᱨᱟᱹ, ᱢᱟᱱᱮ, ᱪᱮᱫ ᱤᱧ ᱞᱟᱹᱭᱟ, ᱜᱚᱡ ᱜᱚᱡ ᱚᱵᱚᱥᱛᱟ, ᱤᱱᱠᱟᱹ ᱫᱟᱜ ᱠᱟᱹᱴᱤᱡ ᱮ ᱧᱟᱢᱟᱜ ᱠᱷᱟᱱ ᱱᱟᱯᱟᱭᱚᱜᱼᱟ᱾ ᱥᱩᱠᱩᱢᱟᱨ ᱥᱚᱨᱮᱱ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱪᱪᱷᱟ, ᱩᱲᱤᱥᱥᱟ ᱠᱷᱚᱱ, ᱵᱟᱨᱤᱯᱟᱫᱟ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱨ ᱛᱩষᱟᱨ ᱦᱮᱢᱵᱨᱚᱢ, ᱟᱹᱵᱤᱱ ᱫᱚ ᱪᱮᱫ ᱵᱤᱱ ᱪᱤᱠᱟᱹᱭ ᱜᱮᱭᱟ? ᱥᱩᱠᱩᱢᱟᱨ ᱥᱚᱨᱮᱱ, ᱠᱷᱩᱵ ᱮᱠᱴᱟ ᱱᱟᱯᱟᱭ ᱫᱚ ᱵᱟᱝ ᱜᱮ, ᱥᱩᱠᱩᱢᱟᱨ ᱥᱚᱨᱮᱱ, ᱠᱟᱹᱴᱤᱡ ᱦᱚᱞᱟ ᱠᱷᱚᱱ ᱠᱟᱹᱴᱤᱡ ᱦᱟᱞᱟᱛ ᱠᱟᱹᱴᱤᱡ ᱠᱷᱟᱨᱟᱯ ᱧᱚᱜ ᱜᱮ ᱛᱟᱹᱞᱤᱧᱟ᱾ ᱯᱟᱹᱨᱥᱤ, ᱟᱪᱪᱷᱟ, ᱴᱷᱤᱠ ᱜᱮᱭᱟ᱾ ᱚᱲᱟᱜ ᱠᱚᱨᱮ ᱡᱚᱛᱚ ᱠᱚᱜᱮ ᱱᱟᱯᱟᱭ ᱢᱮᱱᱟᱜ ᱠᱚᱣᱟ᱾ ᱢᱟᱱᱮ ᱠᱤᱪᱷᱩ ᱦᱚᱲ ᱢᱮᱱᱟᱜ ᱠᱚᱣᱟ ᱱᱚᱣᱟ ᱜᱚᱨᱚᱢ ᱠᱷᱟᱹᱛᱤᱨ ᱥᱚᱨᱤᱨ ᱚᱥᱩᱥᱛᱷᱚ ᱟᱨ ᱚᱥᱩᱥᱛᱷᱚ ᱵᱳᱫᱷ ᱜᱮᱠᱚ ᱵᱩᱡᱷᱟᱹᱣᱮᱫᱼᱟ ᱠᱚ᱾ ᱢᱟᱱᱮ ᱤᱧ ᱟᱭᱳᱣᱟᱜ ᱥᱚᱨᱤᱨ ᱦᱚᱸ ᱠᱟᱹᱴᱤᱡ ᱚᱥᱩᱥᱛᱷᱚ ᱜᱮ ᱟᱨᱠᱤ, ᱱᱤᱭᱟᱹ ᱜᱚᱨᱚᱢ ᱠᱷᱟᱹᱛᱤᱨ ᱜᱮ᱾ ᱟᱨ ᱛᱟᱨ ᱢᱚᱫᱽᱫᱷᱮ ᱨᱮ ᱥᱤᱛᱩᱝ ᱨᱮ ᱠᱟᱹᱢᱤ᱾ ᱵᱟᱝᱜᱮ, ᱟᱞᱮ ᱥᱮᱱ ᱫᱚ ᱵᱟᱭ ᱫᱟᱜ ᱟᱠᱟᱜᱼᱟᱭ, ᱦᱚᱯᱚᱱ ᱦᱟᱸᱥᱫᱟ, ᱟᱞᱮ ᱥᱮᱱ ᱫᱚ ᱵᱟᱭ ᱫᱟᱜ ᱟᱠᱟᱜᱼᱟᱭ᱾ ᱟᱞᱮ ᱥᱮᱱ ᱫᱚ ᱢᱟᱱᱮ ᱦᱚᱭ ᱛᱮᱫ ᱮ ᱦᱚᱭ ᱟᱠᱟᱜᱼᱟᱭ ᱥᱩᱫᱷᱩ, ᱟᱨ ᱦᱩᱰᱩᱨᱮᱜᱼᱟᱭ᱾ ᱦᱩᱰᱩᱨ ᱯᱮ ᱟᱸᱡᱚᱢᱮᱜᱼᱟ ᱥᱮ ᱵᱟᱝᱟ ᱵᱟᱹᱧ ᱵᱟᱲᱟᱭᱟ ᱱᱟᱜ, ᱛᱚᱵᱮ ᱦᱩᱰᱩᱨᱮᱫ ᱛᱟᱦᱮᱸᱫ᱾ ᱟᱨ ᱟᱪᱪᱷᱟ, ᱦᱳᱭ᱾ ᱟᱪᱪᱷᱟ, ᱱᱟᱜᱟᱞᱮᱱᱰ ᱥᱮᱱᱮ ᱫᱟᱜ ᱟᱠᱟᱜᱼᱟᱭ, ᱚᱱᱟ ᱢᱟ ᱱᱟᱯᱟᱭ ᱠᱟᱛᱷᱟ ᱠᱟᱱᱟ᱾ ᱟᱪᱪᱷᱟ, ᱢᱮᱫᱽᱱᱤᱯᱩᱨ ᱥᱮᱱ ᱨᱮᱫᱚ ᱵᱟᱭ ᱫᱟᱜ ᱟᱠᱟᱜᱼᱟᱭ᱾ All the best for your channel. God bless you. ᱟᱨ ᱛᱩষᱟᱨ ᱦᱮᱢᱵᱨᱚᱢ, ᱟᱹᱰᱤ ᱟᱹᱰᱤ ᱥᱟᱨᱦᱟᱣ᱾ ᱟᱹᱵᱤᱱ ᱦᱚᱸ ᱱᱚᱝᱠᱟ ᱜᱮ ᱥᱟᱶᱨᱮ ᱥᱟᱯᱳᱨᱴ ᱞᱤᱧ ᱵᱤᱱ, ᱛᱟᱦᱞᱮ ᱟᱨᱚ ᱢᱟᱱᱮ ᱟᱹᱞᱤᱧᱟᱜ ᱪᱮᱱᱮᱞ ᱨᱮᱱᱟᱜ ᱠᱟᱹᱴᱤᱡ ᱜᱨᱳ ᱟᱯ ᱦᱚᱸ ᱦᱩᱭᱩᱜ ᱛᱟᱹᱞᱤᱧᱟ᱾ ᱟᱯᱮ ᱠᱚᱣᱟᱜ ᱥᱟᱯᱳᱨᱴ ᱵᱟᱝᱠᱷᱟᱱ ᱛᱚ ᱤᱧ ᱛᱚ ᱟᱨ ᱞᱟᱦᱟ ᱥᱮᱱ ᱵᱟᱹᱧ ᱪᱟᱞᱟᱣ ᱫᱟᱲᱮᱭᱟᱜᱼᱟ ᱥᱮ᱾ ᱟᱯᱮᱭᱟᱜ ᱠᱟᱹᱴᱤᱡ ᱢᱟᱱᱮ ᱟᱯᱮ ᱠᱚᱣᱟᱜ ᱠᱟᱹᱴᱤᱡ ᱢᱟᱭᱟ ᱫᱩᱞᱟᱹᱲ ᱯᱮ ᱫᱮᱠᱷᱟᱣ ᱛᱟᱵᱚᱱᱟ, ᱛᱚᱵᱮ ᱫᱚ ᱱᱟᱜ ᱞᱟᱦᱟ ᱥᱮᱱ ᱫᱚᱧ ᱪᱟᱞᱟᱣ ᱫᱟᱲᱮᱭᱟᱜᱼᱟ᱾ ᱟᱨ ᱦᱳᱭ, ᱦᱚᱯᱚᱱ ᱦᱟᱸᱥᱫᱟ, ᱦᱳᱭ, ᱱᱚᱛᱮ ᱫᱚ ᱱᱤᱝᱠᱟᱹᱱ ᱚᱵᱚᱥᱛᱟ, ᱴᱷᱟᱱᱰᱟ ᱜᱮ ᱚᱭᱮᱫᱟᱨ ᱵᱩᱡᱷᱟᱹᱜ ᱠᱟᱱᱟ᱾ ᱟᱨ ᱡᱟᱭᱦᱳᱠ, ᱢᱟᱱᱮ ᱟᱞᱮ ᱱᱚᱛᱮ ᱫᱚ ᱦᱟᱱᱮ ᱪᱮᱫ ᱠᱚ ᱞᱟᱹᱭᱟ, ᱛᱤᱥᱚᱜ ᱵᱟᱦᱟ ᱦᱩᱭᱱᱟ, ᱦᱳᱞᱤ ᱦᱤᱞᱳᱜ ᱵᱟᱦᱟ ᱟᱨᱠᱤ, ᱤᱱ ᱦᱤᱞᱳᱜ ᱜᱮ ᱫᱟᱜ ᱟᱠᱟᱜᱼᱟᱭ ᱢᱤᱫ ᱫᱷᱟᱣ, ᱟᱫᱚ ᱵᱟᱭ ᱫᱟᱜ ᱟᱠᱟᱜᱼᱟᱭ᱾ ᱟᱨ ᱛᱮᱦᱮᱧ ᱱᱟ ᱠᱟᱹᱴᱤᱡ, ᱚᱱᱟ ᱦᱚᱸ ᱫᱟᱜ ᱫᱚ ᱵᱟᱝ ᱜᱮ, ᱛᱮᱦᱮᱧ ᱦᱚᱸ ᱠᱟᱹᱴᱤᱡ ᱢᱟᱱᱮ ᱪᱷᱤᱴᱟᱹ ᱯᱷᱤᱴᱟᱹ ᱠᱟᱹᱴᱤᱡ᱾ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱛᱩষᱟᱨ ᱦᱮᱢᱵᱨᱚᱢ, ᱟᱹᱞᱤᱧ ᱫᱚ ᱱᱚᱫᱤᱭᱟ ᱰᱤᱥᱴᱨᱤᱠᱴ ᱨᱮᱞᱤᱧ ᱛᱟᱦᱮᱱ ᱜᱮᱭᱟ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱞᱟᱹᱭ ᱛᱟᱵᱚ ᱯᱮ, ᱦᱳᱭ ᱥᱮ᱾ ᱟᱹᱞᱤᱧᱟᱜ ᱴᱟᱭᱤᱢ ᱟᱨ ᱚᱠᱛᱚ ᱦᱚᱸ ᱪᱟᱵᱟ ᱦᱤᱡᱩᱜ ᱠᱟᱱᱟ᱾ ᱪᱷᱩᱴᱤ ᱚᱠᱟ ᱠᱚᱨᱮ ᱢᱮᱱᱟᱜᱼᱟ, ᱞᱟᱹᱭ ᱫᱟᱲᱮᱭᱟᱜᱼᱟ ᱯᱮ? ᱦᱮᱸ? ᱜᱟᱯᱟ ᱠᱷᱚᱱ ᱡᱩᱫᱤ ᱫᱟᱜᱟᱭ, ᱛᱟᱦᱞᱮ ᱠᱷᱟᱱ ᱫᱚ ᱱᱟᱜ ᱵᱟᱝ ᱤᱭᱟᱹᱜᱼᱟᱭ᱾ Thank you. ᱦᱳᱭ, ᱟᱹᱰᱤ ᱟᱹᱰᱤ ᱥᱟᱨᱦᱟᱣ᱾ ᱞᱟᱹᱭ ᱛᱟᱵᱚ ᱯᱮ, ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱮᱠᱤ ᱛᱮᱦᱚᱸ ᱛᱮᱦᱮᱧ ᱫᱚ ᱱᱟᱜ ᱚᱠᱛᱚ ᱦᱚᱸ ᱪᱟᱵᱟ ᱦᱤᱡᱩᱜ ᱠᱟᱱ ᱛᱤᱧᱟ, ᱦᱳᱭ ᱥᱮ᱾ ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱞᱮᱱᱟ, ᱜᱟᱯᱟ ᱦᱚᱸ ᱞᱟᱭᱤᱵᱷ ᱨᱮ ᱦᱤᱡᱩᱜ ᱛᱟᱵᱚᱱ ᱯᱮ, ᱱᱤᱝᱠᱟᱹ ᱜᱮ᱾ ᱟᱨ ᱥᱟᱯᱳᱨᱴ ᱨᱮᱫᱚ ᱚᱵᱚᱥᱥᱳᱭ ᱡᱚᱛᱚ ᱠᱚᱜᱮ ᱛᱟᱦᱮᱱ ᱛᱟᱵᱚᱱ ᱯᱮ᱾ ᱟᱨ ᱵᱟᱫ ᱵᱟᱹᱠᱤ ᱵᱷᱤᱰᱤᱭᱳ ᱠᱚᱦᱚᱸ ᱟᱯᱞᱳᱰ ᱟᱠᱟᱫ, ᱚᱱᱟ ᱠᱚᱦᱚᱸ ᱧᱮᱞ ᱛᱟᱵᱚ ᱯᱮ᱾ ᱟᱪᱪᱷᱟ, ᱥᱩᱨᱟᱹᱭ, ᱥᱚᱨᱤ, ᱥᱩᱨᱟᱹᱭᱤᱧ ᱞᱟᱹᱭᱮᱜᱼᱟ᱾ ᱥᱩᱠᱩᱢᱟᱨ, ᱡᱩᱫᱤ ᱞᱟᱭᱤᱵᱷ ᱨᱮ ᱡᱩᱫᱤ ᱢᱮᱱᱟᱜ ᱵᱤᱱ ᱠᱷᱟᱱ, ᱞᱟᱹᱭ ᱛᱟᱵᱚ ᱵᱤᱱ ᱩᱥᱟᱹᱨᱟ ᱜᱮ᱾ ᱪᱚᱸᱫᱟ ᱠᱮᱜᱼᱟ, ᱵᱟᱹᱧ ᱪᱚᱸᱫᱟ ᱠᱮᱜᱼᱟ᱾ ᱞᱚᱠᱷᱚᱭ ᱫᱚ ᱵᱟᱹᱧ ᱦᱟᱛᱟᱣ ᱫᱚ ᱡᱟ᱾ ᱤᱧ ᱠᱷᱟᱹᱞᱤ ᱴᱩᱠᱩᱡ ᱯᱟᱞᱴᱟᱣ ᱵᱤᱱ ᱞᱟᱹᱭ ᱟᱹᱵᱤᱱ ᱠᱟᱱᱟ᱾ ᱴᱩᱠᱩᱡ ᱵᱟᱝ ᱛᱟᱦᱮᱸ ᱞᱮᱱᱠᱷᱟᱱ ᱤᱱᱟᱹ ᱜᱮᱵᱤᱱ ᱢᱮᱱ ᱠᱮᱭᱟ᱾ ᱴᱩᱠᱩᱡ ᱵᱟᱹᱪᱩᱜ ᱟᱱ ᱫᱚ ᱪᱮᱫ ᱮᱢ ᱪᱚᱸᱫᱟᱭᱟ? ᱪᱮᱫ ᱮᱢ ᱪᱚᱸᱫᱟᱭᱟ? ᱦᱮᱸ, ᱦᱚᱯᱚᱱ ᱦᱟᱸᱥᱫᱟ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱟᱨᱚ ᱦᱤᱡᱩᱜ ᱛᱟᱵᱚᱱ ᱯᱮ ᱱᱟᱜ ᱦᱚᱯᱚᱱ ᱦᱟᱸᱥᱫᱟ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱞᱮᱱᱟ, ᱩᱥᱟᱹᱨᱟ ᱜᱮ ᱱᱟᱜ ᱟᱨᱚ ᱜᱟᱯᱟ ᱠᱚ ᱦᱤᱡᱩᱜ ᱛᱟᱵᱚᱱ ᱯᱮ᱾ ᱟᱨ ᱡᱟᱹᱥᱛᱤ ᱜᱷᱟᱹᱲᱤᱡ ᱫᱚ ᱵᱟᱹᱧ ᱛᱟᱦᱮᱱᱟ ᱱᱟᱜ, ᱛᱚᱵᱮ ᱟᱨ 7 ᱢᱤᱱᱤᱴ 2 ᱢᱤᱱᱤᱴ ᱛᱟᱦᱮᱱᱟ ᱱᱟᱜ᱾ ᱟᱪᱪᱷᱟ, ᱥᱚᱱᱟᱛᱚᱱ ᱵᱞᱚᱜ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱳᱭᱮᱥᱴ ᱵᱮᱝᱜᱚᱞ ᱱᱚᱫᱤᱭᱟ ᱠᱷᱚᱱ, ᱦᱮᱸ ᱥᱮ? ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱳᱠᱮ, ᱛᱩᱥᱟᱨ ᱦᱮᱢᱵᱨᱚᱢ, ᱚᱵᱚᱥᱥᱳᱭ ᱜᱩᱰ ᱱᱟᱭᱤᱴ᱾ ᱟᱨ ᱦᱤᱡᱩᱜ ᱛᱟᱵᱚᱱ ᱵᱤᱱ ᱱᱟᱜ ᱮᱰᱵᱷᱟᱱᱥ ᱜᱮ᱾ ᱡᱟᱦᱟᱸ ᱴᱟᱭᱤᱢ ᱛᱮᱦᱮᱧᱤᱧ ᱦᱮᱡ ᱮᱱᱟ, ᱤᱱᱟᱹ ᱴᱟᱭᱤᱢ ᱨᱮᱜᱮᱧ ᱦᱤᱡᱩᱜ ᱜᱮᱭᱟ᱾ ᱤᱧᱟᱹᱜ ᱢᱤᱫᱴᱟᱝ 1 ᱜᱷᱚᱱᱴᱟ ᱞᱟᱭᱤᱵᱷ ᱨᱤᱧ ᱛᱟᱦᱮᱱ ᱜᱮᱭᱟ᱾ ᱛᱚ ᱚᱱᱟ ᱫᱚ ᱦᱩᱭᱩᱜ ᱠᱟᱱᱟ 8ᱴᱟ ᱠᱷᱚᱱ 9ᱴᱟ᱾ ᱱᱤᱭᱟᱹ ᱴᱟᱭᱤᱢ ᱢᱚᱫᱽᱫᱷᱮ ᱨᱮ ᱞᱟᱭᱤᱵᱷ ᱨᱤᱧ ᱛᱟᱦᱮᱱ ᱜᱮᱭᱟ᱾ ᱛᱟᱦᱞᱮ᱾ ᱟᱪᱪᱷᱟ, ᱥᱚᱱᱟᱛᱚᱱ ᱵᱞᱚᱜ, ᱤᱧᱟᱹᱜ ᱞᱮᱝᱜᱩᱭᱮᱡᱽ ᱵᱩᱡᱷᱟᱹᱣᱟᱢ ᱥᱮ ᱵᱟᱝᱟ ᱵᱟᱹᱧ ᱵᱟᱲᱟᱭᱟ, ᱠᱤᱱᱛᱩ ᱤᱧ ᱫᱚ ᱤᱧᱟᱹᱜ ᱞᱮᱝᱜᱩᱭᱮᱡᱽ ᱡᱟᱦᱟᱸ ᱦᱩᱭᱩᱜ ᱠᱟᱱᱟ, ᱢᱟᱱᱮ ᱥᱟᱱᱛᱟᱞᱤ ᱞᱮᱝᱜᱩᱭᱮᱡᱽ ᱛᱤᱧ ᱞᱟᱹᱭᱮᱜᱼᱟ, ᱦᱮᱸᱥᱮ? ᱥᱟᱱᱛᱟᱞᱤ ᱞᱮᱝᱜᱩᱭᱮᱡᱽ, ᱡᱟᱦᱟᱸ ᱤᱧᱟᱹᱜ ᱢᱟᱛᱨᱤ ᱵᱷᱟᱥᱟ ᱦᱩᱭᱩᱜ ᱠᱟᱱᱟ ᱥᱟᱱᱛᱟᱞᱤ, ᱚᱱᱟ ᱵᱷᱟᱥᱟ ᱛᱤᱧ ᱨᱚᱲ ᱠᱟᱱᱟ᱾ ᱥᱩᱠᱟᱱᱛ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱰᱤ ᱫᱤᱱ ᱯᱚᱨ ᱛᱮᱦᱮᱧ ᱯᱷᱟᱥᱴ ᱴᱟᱭᱤᱢ ᱢᱚᱱᱮᱜ ᱠᱟᱱᱟ ᱤᱧᱟᱹᱜ ᱞᱟᱭᱤᱵᱷ ᱨᱮᱢ ᱡᱚᱭᱮᱱ ᱮᱱᱟ᱾ ᱪᱮᱫ ᱞᱮᱠᱟ ᱢᱮᱱᱟᱜ ᱢᱮᱭᱟ? ᱟᱪᱪᱷᱟ, ᱦᱮᱸ, ᱱᱟᱯᱟᱭ ᱨᱮᱜᱮ ᱛᱟᱦᱮᱱ ᱢᱮ᱾ ᱟᱨ ᱟᱯᱮ ᱥᱮᱱ ᱫᱚ ᱛᱮᱦᱮᱧ ᱫᱚ ᱫᱟᱜ ᱠᱮᱜᱼᱟᱭ ᱥᱮ ᱵᱟᱝ ᱜᱮ? ᱵᱟᱹᱧ ᱵᱩᱡᱷᱟᱹᱣ ᱞᱮᱜᱼᱟ᱾ ᱟᱪᱪᱷᱟ, ᱟᱯᱮ ᱥᱮᱱ ᱫᱚ ᱫᱟᱜ ᱟᱠᱟᱜᱼᱟᱭ, ᱱᱟᱯᱟᱭ ᱠᱟᱛᱷᱟ ᱠᱟᱱᱟ᱾ ᱟᱞᱮ ᱥᱮᱱ ᱫᱚ ᱵᱟᱭ ᱫᱟᱜ ᱟᱠᱟᱜᱼᱟᱭ, ᱥᱩᱫᱷᱩ ᱟᱸᱡᱚᱢᱮᱫ ᱜᱮᱭᱟ ᱯᱮ᱾ ᱦᱟᱰ ᱦᱩᱰᱮ ᱦᱩᱰᱩᱨᱮᱜᱼᱟᱭ ᱢᱤᱫ ᱵᱟᱨ, ᱟᱫᱚ ᱫᱟᱜ ᱠᱚᱫᱚ ᱵᱟᱭ ᱫᱟᱜ ᱟᱠᱟᱜᱼᱟᱭ, ᱥᱩᱫᱷᱩ ᱦᱚᱭ ᱠᱮᱫ ᱛᱮ ᱯᱟᱨᱚᱢ ᱤᱫᱤ ᱠᱮᱜᱼᱟᱭ᱾ ᱟᱨ ᱣᱮᱫᱟᱨ ᱴᱟᱜ ᱠᱟᱹᱴᱤᱡ ᱴᱷᱟᱱᱰᱟ ᱵᱩᱡᱷᱟᱹᱜ ᱠᱟᱱᱟ, ᱱᱤᱭᱟᱹ ᱜᱮ, ᱟᱨ ᱪᱮᱫ ᱦᱚᱸ ᱜᱮ ᱵᱟᱝ᱾ ᱟᱪᱪᱷᱟ, ᱟᱢᱟᱜ ᱚᱲᱟᱜ ᱫᱚ ᱚᱠᱟ ᱥᱮᱫ? ᱥᱩᱠᱟᱱᱛ, ᱟᱢᱮᱢ ᱦᱮᱡ ᱞᱮᱱᱟ ᱫᱩᱨᱜᱟᱯᱩᱨ? ᱫᱩᱨᱜᱟᱯᱩᱨᱮᱢ ᱦᱮᱡ ᱞᱮᱱᱟ ᱛᱚ, ᱥᱩᱠᱟᱱᱛ? ᱫᱩᱨᱜᱟᱯᱩᱨᱮᱢ ᱦᱮᱡ ᱞᱮᱱᱟ ᱛᱚ ᱟᱢ? ᱛᱟᱭᱱᱚᱢ ᱠᱮᱢᱮᱨᱟ ᱨᱮ, ᱛᱟᱭᱱᱚᱢ ᱠᱮᱢᱮᱨᱟ ᱨᱮ᱾ ᱥᱩᱠᱟᱱᱛ, ᱞᱚᱜᱚᱱ ᱞᱚᱜᱚᱱ ᱞᱟᱹᱭ ᱢᱮ, ᱦᱮᱸ ᱥᱮ? ᱠᱟᱹᱴᱤᱡ, ᱡᱮᱦᱮᱛᱩ ᱤᱧᱟᱹᱜ ᱞᱟᱭᱤᱵᱷ ᱠᱞᱳᱡᱽ ᱴᱟᱭᱤᱢ ᱦᱚᱸ ᱦᱮᱡ ᱮᱱ ᱛᱤᱧᱟ᱾ ᱟᱹᱰᱤ ᱫᱤᱱ ᱵᱟᱫ ᱵᱞᱚᱜ ᱤᱧ ᱧᱮᱞ ᱠᱮᱫᱟ᱾ ᱤᱧ ᱫᱚ ᱟᱹᱰᱤ ᱫᱤᱱ ᱵᱟᱫ, ᱢᱟᱱᱮ, ᱵᱞᱚᱜ ᱫᱚ ᱵᱟᱝᱟ, ᱤᱧ ᱫᱩᱧ ᱞᱟᱹᱭᱮᱜᱼᱟ ᱡᱮ ᱟᱹᱰᱤ ᱫᱤᱱ ᱵᱟᱫ, ᱢᱟᱱᱮ, ᱤᱧᱟᱹᱜ ᱞᱟᱭᱤᱵᱷ ᱨᱮ ᱟᱨᱠᱤᱢ ᱦᱮᱡ ᱮᱱᱟ, ᱞᱟᱭᱤᱵᱷ᱾ ᱦᱳᱭ, 2 ᱫᱤᱱ ᱞᱟᱦᱟᱨᱮ, ᱛᱟᱨ ᱢᱟᱱᱮ ᱫᱩᱨᱜᱟᱯᱩᱨᱮᱢ ᱦᱮᱡ ᱟᱠᱟᱱᱟ᱾ ᱫᱩᱨᱜᱟᱯᱩᱨ ᱠᱷᱚᱡ ᱟᱞᱮ ᱱᱚᱛᱮ ᱦᱮᱡ ᱦᱩᱭᱩᱜ ᱛᱟᱢᱟ ᱢᱚᱴᱟᱢᱩᱴᱤ 400 ᱠᱤᱞᱳᱢᱤᱴᱟᱨ, 400 ᱠᱤᱞᱳᱢᱤᱴᱟᱨ᱾ ᱟᱢ ᱡᱟᱦᱟᱸ ᱡᱟᱭᱜᱟ ᱨᱮᱢ ᱥᱮᱴᱮᱨ ᱠᱟᱱᱟ ᱫᱩᱨᱜᱟᱯᱩᱨ, ᱦᱳᱭ, ᱤᱱᱠᱟᱹ ᱜᱮ ᱦᱩᱭᱩᱜᱼᱟ᱾ ᱵᱟᱭᱤᱠ ᱛᱮ ᱡᱩᱫᱤᱢ ᱪᱟᱞᱟᱜᱼᱟ, ᱵᱟᱢ ᱦᱤᱡᱩᱜᱼᱟ, 400 ᱠᱤᱞᱳᱢᱤᱴᱟᱨ ᱞᱟᱜᱟᱜ ᱛᱟᱢᱟ᱾ ᱳᱭᱮᱥᱴ ᱵᱮᱝᱜᱚᱞ, ᱱᱚᱫᱤᱭᱟ, ᱱᱚᱫᱤᱭᱟ ᱰᱤᱥᱴᱨᱤᱠᱴ᱾ ᱦᱮᱸᱥᱮ? ᱦᱳᱭ, ᱩᱱᱟᱹᱜ ᱥᱟᱺᱜᱤᱧ, ᱩᱱᱟᱹᱜ ᱥᱟᱺᱜᱤᱧ᱾ ᱦᱳᱭ᱾ ᱟᱨ ᱛᱮᱦᱮᱧ ᱠᱟᱹᱴᱤᱡ ᱤᱧᱟᱹᱜ ᱴᱟᱭᱤᱢ ᱦᱚᱸ ᱥᱟᱺᱜᱤᱧ ᱜᱮᱭᱟ᱾ ᱟᱨ ᱟᱪᱪᱷᱟ, ᱛᱮᱦᱮᱧᱟᱜ ᱞᱟᱭᱤᱵᱷ ᱫᱚ ᱟᱨ ᱡᱟᱹᱥᱛᱤ ᱜᱷᱟᱹᱲᱤᱡ ᱵᱟᱹᱧ ᱛᱟᱦᱮᱱᱟ, ᱚᱠᱛᱚ ᱦᱚᱸ ᱪᱟᱵᱟ ᱦᱮᱡ ᱮᱱ ᱛᱤᱧᱟ, ᱥᱩᱠᱟᱱᱛᱚ, ᱦᱮᱸ? ᱜᱟᱯᱟ ᱟᱨᱚ ᱦᱤᱡᱩᱜ ᱢᱮ ᱱᱟᱜ᱾ ᱜᱟᱯᱟ ᱵᱟ ᱛᱤᱥ ᱥᱚᱢᱚᱭᱮᱢ ᱧᱟᱢᱮᱜᱼᱟ, ᱟᱨᱚ ᱞᱟᱭᱤᱵᱷ ᱨᱮ ᱦᱤᱡᱩᱜ ᱢᱮ ᱱᱟᱜ᱾ ᱟᱨ ᱛᱮᱦᱮᱧᱟᱜ ᱡᱟᱦᱟᱸᱭ ᱠᱚ ᱞᱟᱭᱤᱵᱷ ᱨᱮᱯᱮ, ᱧᱩᱛᱩᱢ ᱥᱩᱠᱟᱱᱛᱚ, ᱡᱟᱦᱟᱸ ᱠᱩᱞᱤ ᱠᱤᱫᱤᱧᱟᱢ, ᱯᱷᱮᱥᱵᱩᱠ, ᱢᱟᱱᱮ ᱤᱧᱟᱹᱜ ᱤᱭᱩᱴᱤᱭᱩᱵ ᱪᱮᱱᱮᱞ ᱨᱮ ᱞᱤᱝᱠ ᱤᱧ ᱮᱢ ᱟᱠᱟᱫᱼᱟ, ᱧᱮᱞ ᱢᱮ ᱱᱟᱜ, ᱚᱱᱟᱨᱮᱢ ᱵᱟᱰᱟᱭ ᱫᱟᱲᱮᱭᱟᱜᱼᱟ ᱤᱧᱟᱹᱜ ᱧᱩᱛᱩᱢᱴᱟᱜ᱾ ᱟᱨ ᱤᱧᱟᱹᱜ ᱧᱩᱛᱩᱢ ᱱᱤᱛ ᱦᱚᱸ ᱤᱭᱩᱴᱤᱭᱩᱵ ᱪᱮᱱᱮᱞ ᱨᱮ ᱵᱟᱹᱧ ᱢᱮᱱᱥᱮᱱ ᱟᱠᱟᱫᱼᱟ ᱟᱨ ᱞᱟᱹᱭ ᱦᱚᱸ ᱵᱟᱹᱧ ᱞᱟᱹᱭ ᱟᱠᱟᱫᱼᱟ, ᱴᱷᱤᱠ ᱜᱮᱭᱟ? ᱛᱚ ᱟᱢ ᱪᱟᱞᱟᱣ ᱠᱟᱛᱮ ᱚᱸᱰᱮᱢ ᱡᱚᱭᱮᱱ ᱫᱟᱲᱮᱭᱟᱜᱼᱟ, ᱛᱚ ᱚᱸᱰᱮ ᱜᱮᱢ ᱵᱟᱰᱟᱭ ᱫᱟᱲᱮᱭᱟᱜᱼᱟ ᱱᱟᱜ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱥᱮᱴᱮᱨ ᱟᱠᱟᱱᱟ, ᱟᱹᱰᱤ ᱟᱹᱰᱤ ᱥᱟᱨᱦᱟᱣ᱾ ᱱᱚᱝᱠᱟ ᱜᱮ ᱥᱟᱯᱳᱨᱴ ᱨᱮ ᱛᱟᱦᱮᱱ ᱛᱟᱵᱚ ᱯᱮ ᱟᱨ ᱦᱤᱡᱩᱜ ᱛᱟᱵᱚᱱ ᱯᱮ ᱩᱥᱟᱹᱨᱟ ᱜᱮ, ᱦᱳᱭ ᱥᱮ᱾ ᱟᱨ ᱡᱟᱦᱟᱸᱭ ᱠᱚ ᱱᱟᱣᱟ ᱜᱮᱯᱮ ᱦᱮᱡ ᱟᱠᱟᱱᱟ ᱛᱮᱦᱮᱧ, ᱵᱟᱫ ᱵᱟᱹᱠᱤ ᱵᱷᱤᱰᱤᱭᱳ ᱠᱚᱢᱟᱧ ᱟᱯᱞᱳᱰ ᱟᱠᱟᱫ ᱜᱮᱭᱟ, ᱛᱚ ᱚᱱᱟ ᱵᱷᱤᱰᱤᱭᱳ ᱠᱚᱦᱚᱸ ᱧᱮᱞ ᱛᱟᱵᱚ ᱯᱮ᱾ ᱡᱩᱫᱤ ᱯᱮ ᱠᱩᱥᱤᱭᱟᱜ ᱠᱷᱟᱱ ᱫᱚ ᱚᱵᱚᱥᱥᱳᱭ ᱢᱤᱫᱴᱟᱝ ᱞᱟᱭᱤᱠ ᱫᱚ ᱚᱵᱚᱥᱥᱳᱭ ᱜᱮ ᱠᱚᱨᱟᱣ ᱜᱚᱫ ᱠᱟᱜ ᱯᱮ᱾ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ, ᱟᱨ ᱱᱮᱠᱥᱴ ᱮᱯᱤᱥᱳᱰ ᱨᱮ ᱟᱵᱟᱨ ᱟᱯᱮ ᱠᱚ ᱥᱟᱞᱟᱜ ᱤᱧ ᱧᱟᱯᱟᱢᱟ ᱱᱟᱜ᱾ ᱴᱟᱴᱟ, ᱵᱟᱭ ᱵᱟᱭ, ᱜᱩᱰ ᱱᱟᱭᱤᱴ᱾ ᱤᱧ ᱫᱚ ᱚᱠᱚᱭ ᱢᱮᱱᱫᱟ? ᱴᱷᱤᱠ ᱜᱮᱭᱟ᱾ ᱱᱟᱢᱵᱟᱨ ᱦᱳᱭ, ᱛᱚ ᱞᱟᱭᱤᱵᱷ ᱦᱤᱡᱩᱜ ᱠᱟᱱᱟ ᱤᱧᱟᱹᱜ ᱞᱟᱭᱤᱵᱷ ᱨᱮ, ᱥᱩᱠᱟᱱᱛᱚ᱾ ᱟᱢ 8ᱴᱟ ᱠᱷᱚᱱ 9ᱴᱟ ᱢᱚᱫᱽᱫᱷᱮ ᱨᱮ ᱦᱤᱡᱩᱜ ᱢᱮ ᱱᱟᱜ, ᱴᱷᱤᱠ ᱜᱮᱭᱟ? ᱴᱟᱴᱟ, ᱵᱟᱭ ᱵᱟᱭ᱾